ᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱹᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱨᱩᱛᱮ ᱠᱟᱹᱱᱟᱹᱧ ᱤᱧᱟᱹᱜ ᱢᱚᱱ᱾ ᱤᱥᱚᱨᱟᱜ ᱥᱚᱱᱚᱛ ᱢᱚᱱᱫᱤᱞ ᱨᱮ ᱟᱯᱮ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱚᱠᱟᱴᱟᱜ ᱫᱤᱱ ᱠᱟᱱᱟ, ᱥᱟᱹᱨᱤᱜᱮ ᱤᱥᱥᱚᱨ ᱟᱵᱚ ᱡᱚᱛᱚ ᱦᱚᱲᱮ ᱮᱢ ᱠᱟᱜ ᱵᱚᱱᱟ᱾ ᱟᱨ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱡᱟᱣᱜᱮ ᱟᱵᱚ ᱫᱚ ᱤᱥᱥᱚᱨ ᱥᱮᱫ ᱠᱷᱚᱱ ᱩᱥᱠᱩᱨᱟᱜ ᱠᱟᱛᱷᱟ ᱫᱚᱵᱚᱱ ᱧᱟᱢ ᱠᱟᱫᱟ᱾ ᱟᱨ ᱛᱤᱦᱤᱧ ᱦᱚᱸ ᱟᱹᱰᱤ ᱵᱷᱟᱹᱜᱽ ᱜᱮᱭᱟ ᱟᱵᱚ ᱡᱚᱛᱚ ᱦᱚᱲ ᱠᱚ ᱞᱟᱹᱜᱤᱫ, ᱡᱮ ᱤᱧ ᱦᱚᱧ ᱨᱟᱹᱥᱠᱟᱹᱜ ᱠᱟᱱᱟ ᱡᱮ ᱤᱥᱥᱚᱨᱟᱜ ᱠᱟᱛᱷᱟ ᱤᱧ ᱞᱟᱹᱭ ᱥᱚᱫᱚᱨ ᱫᱟᱲᱮᱭᱟᱜ ᱠᱟᱱᱛᱮ, ᱤᱥᱥᱚᱨ ᱨᱮᱱ ᱜᱩᱛᱤ ᱠᱟᱱᱛᱮ ᱤᱧ ᱤᱥᱥᱚᱨ ᱴᱷᱮᱱ ᱤᱧ ᱱᱮᱦᱚᱨᱚᱜ ᱠᱟᱱᱟ, ᱡᱮᱢᱚᱱ ᱛᱤᱦᱤᱧᱟᱜ ᱚᱠᱟᱴᱟᱜ ᱠᱟᱛᱷᱟ ᱵᱚᱱ ᱟᱸᱡᱚᱢ, ᱚᱠᱟᱴᱟᱜ ᱠᱟᱛᱷᱟ ᱵᱚᱱ ᱥᱴᱟᱰᱤ ᱥᱮ ᱵᱚᱱ ᱟᱫᱷᱭᱟᱱ, ᱚᱱᱟᱛᱮ ᱟᱵᱚ ᱡᱚᱛᱚ ᱦᱚᱲ ᱡᱮᱢᱚᱱ ᱩᱥᱠᱩᱨ ᱵᱚᱱ ᱧᱟᱢ ᱟᱨ ᱤᱥᱥᱚᱨᱟᱜ ᱢᱚᱦᱤᱢᱟ ᱞᱟᱹᱜᱤᱫ, ᱤᱥᱥᱚᱨᱟᱜ ᱴᱷᱚᱱᱚᱠ ᱞᱟᱹᱜᱤᱫ ᱵᱚᱱ ᱛᱟᱲᱟᱢ ᱫᱟᱲᱮᱭᱟᱜᱼᱟ᱾ ᱟᱯᱮ ᱡᱚᱛᱚ ᱠᱚ ᱛᱤᱱᱟᱹᱜ ᱯᱮ ᱡᱟᱨᱣᱟ ᱟᱠᱟᱱ, ᱵᱷᱟᱨᱚᱛ ᱠᱷᱚᱡ, ᱱᱮᱯᱟᱞ ᱠᱷᱚᱡ, ᱥᱮ ᱵᱟᱝᱞᱟᱫᱮᱥ ᱠᱷᱚᱡ, ᱥᱮ ᱟᱨᱦᱚᱸ ᱱᱚᱣᱟ ᱮᱴᱟᱜ ᱫᱤᱥᱚᱢ ᱠᱷᱚᱱ ᱦᱚᱸ, ᱟᱯᱮ ᱡᱚᱛᱚ ᱦᱚᱲ ᱤᱧ ᱥᱟᱨᱦᱟᱣᱮᱫ ᱯᱮᱭᱟ ᱟᱨᱤᱧ ᱣᱮᱞᱠᱟᱢᱮᱫ ᱯᱮᱭᱟ ᱱᱚᱣᱟ ᱛᱤᱦᱤᱧᱟᱜ ᱵᱟᱭᱵᱮᱞ ᱥᱴᱟᱰᱤ ᱨᱮ᱾ ᱫᱮᱞᱟ, ᱠᱚᱭᱡᱚᱝ ᱥᱮᱞᱮᱫ ᱛᱮᱵᱚᱱ ᱥᱴᱟᱰᱤ ᱨᱮᱵᱚᱱ ᱞᱟᱦᱟᱜᱼᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱜᱮ ᱡᱚᱛᱚ ᱠᱷᱚᱱ ᱥᱚᱨᱚᱥ ᱜᱮᱭᱟᱢ, ᱪᱚᱴ ᱩᱛᱟᱹᱨ ᱨᱮ ᱢᱮᱱᱟᱢᱟ᱾ ᱟᱨ ᱟᱞᱮᱭᱟᱜ ᱢᱚᱱᱮ ᱚᱱᱛᱚᱨ ᱨᱮ ᱛᱤᱦᱤᱧ ᱡᱩᱫᱤ ᱥᱩᱞᱩᱠ ᱦᱮᱡ ᱠᱟᱱ ᱠᱷᱟᱡ, ᱯᱨᱚᱵᱷᱩ, ᱚᱱᱟ ᱫᱚ ᱮᱠᱮᱱ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱞᱮ ᱧᱟᱢ ᱟᱠᱟᱫᱟ᱾ ᱥᱟᱹᱨᱤᱜᱮ ᱯᱨᱚᱵᱷᱩ, ᱢᱤᱫ ᱫᱤᱱ ᱦᱤᱞᱳᱜ ᱟᱞᱮᱭᱟᱜ ᱡᱤᱭᱚᱱ ᱫᱚ ᱟᱹᱰᱤ ᱵᱟᱹᱲᱤᱡ ᱛᱟᱦᱮᱸ ᱠᱟᱱᱟ, ᱟᱢ ᱠᱷᱚᱡ ᱫᱚ ᱟᱹᱰᱤ ᱯᱷᱟᱨᱟᱠ ᱜᱮᱞᱮ ᱛᱟᱦᱮᱸ ᱠᱟᱱ ᱛᱟᱦᱮᱸ ᱠᱟᱱᱟ᱾ ᱢᱮᱱᱠᱷᱟᱱ ᱟᱢ ᱫᱚ ᱟᱢᱟᱜ ᱥᱚᱢᱚᱭ ᱨᱮ, ᱟᱢᱟᱜ ᱴᱷᱤᱠ ᱥᱚᱢᱚᱭ ᱨᱮ ᱟᱞᱮᱢ ᱵᱟᱧᱪᱟᱣ ᱠᱮᱫ ᱞᱮᱭᱟ᱾ ᱟᱨ ᱚᱱᱟ ᱠᱟᱹᱭ ᱨᱮᱭᱟᱜ ᱠᱩᱲᱟᱹᱭ ᱠᱷᱚᱡ ᱮᱢ ᱵᱟᱧᱪᱟᱣ ᱠᱮᱫ ᱞᱮᱭᱟ᱾ ᱚᱱᱟ ᱡᱟᱭᱡᱩᱜᱽ ᱨᱮᱭᱟᱜ ᱚᱠᱟᱴᱟᱜ ᱱᱚᱥᱴᱚᱜ ᱨᱮᱭᱟᱜ ᱡᱟᱭᱜᱟ ᱛᱟᱦᱮᱸ ᱠᱟᱱᱟ, ᱢᱮᱛᱟᱜ ᱢᱮ ᱱᱚᱨᱚᱠ ᱠᱷᱚᱡ ᱟᱢ ᱜᱮ ᱟᱞᱮᱢ ᱵᱟᱧᱪᱟᱣ ᱠᱟᱜ ᱞᱮᱭᱟ᱾ ᱟᱨ ᱮᱠᱮᱱ ᱟᱞᱮ ᱢᱚᱛᱚ ᱫᱚ ᱵᱟᱝ, ᱢᱮᱱᱠᱷᱟᱱ ᱛᱤᱦᱤᱧ ᱟᱢᱟᱜ ᱱᱚᱣᱟ ᱜᱮ ᱥᱟᱱᱟ ᱦᱮᱱᱟᱜ ᱛᱟᱢᱟ, ᱡᱮᱢᱚᱱ ᱫᱷᱟᱹᱨᱛᱤ ᱨᱮᱱ ᱛᱤᱱᱟᱹᱜ ᱢᱟᱱᱣᱟ ᱢᱮᱱᱟᱜ ᱠᱚ, ᱩᱱᱠᱩ ᱡᱚᱛᱚ ᱦᱚᱲ ᱵᱟᱧᱪᱟᱣ ᱡᱮᱢᱚᱱ ᱠᱚ ᱧᱟᱢ ᱫᱟᱲᱮᱭᱟᱜ᱾ ᱟᱨ ᱚᱱᱟ ᱞᱟᱹᱜᱤᱫ ᱛᱮᱜᱮ ᱯᱨᱚᱵᱷᱩ, ᱪᱤᱠᱟᱛᱮ ᱢᱟᱱᱣᱟ ᱠᱚ ᱟᱠᱚᱣᱟᱜ ᱠᱟᱹᱭ ᱨᱮᱭᱟᱜ ᱵᱚᱡᱷᱟ ᱠᱷᱚᱡ ᱪᱤᱠᱟᱛᱮ ᱠᱚ ᱪᱷᱟᱰᱟᱣ ᱫᱟᱲᱮᱭᱟᱜᱼᱟ, ᱪᱤᱠᱟᱛᱮ ᱚᱱᱟ ᱠᱷᱚᱡ ᱵᱟᱧᱪᱟᱣ ᱠᱚ ᱧᱟᱢ ᱫᱟᱲᱮᱭᱟᱜᱼᱟ, ᱚᱱᱟ ᱞᱟᱹᱜᱤᱫ ᱛᱮᱜᱮ ᱯᱨᱚᱵᱷᱩ ᱱᱚᱣᱟ ᱫᱷᱟᱹᱨᱛᱤ ᱨᱮ ᱟᱢᱮᱢ ᱦᱮᱡ ᱮᱱᱟ᱾ ᱡᱤᱥᱩ, ᱟᱢᱟᱜ ᱫᱟᱲᱮ ᱞᱟᱹᱜᱤᱫ ᱛᱮ, ᱟᱹᱰᱤ ᱜᱩᱱᱢᱟᱱ ᱥᱟᱨᱦᱟᱣ ᱤᱧ ᱮᱢᱟᱢ ᱠᱟᱱᱟ᱾ ᱟᱨ ᱯᱨᱚᱵᱷᱩ, ᱵᱤᱥᱮᱥ ᱠᱟᱭᱛᱮ ᱛᱤᱦᱤᱧ ᱛᱤᱱᱟᱹᱜ ᱦᱚᱲ ᱞᱮ ᱡᱟᱨᱣᱟ ᱟᱠᱟᱱ, ᱯᱨᱚᱵᱷᱩ, ᱞᱮ ᱠᱷᱚᱡᱚᱜ ᱠᱟᱱᱟ ᱡᱮᱢᱚᱱ ᱟᱢ ᱟᱢᱟᱜ ᱠᱟᱛᱷᱟ ᱦᱚᱛᱮᱛᱮ ᱟᱞᱮᱢ ᱩᱥᱠᱩᱨ ᱞᱮᱭᱟ᱾ ᱦᱳᱯ ᱯᱷᱚᱨ ᱥᱟᱱᱛᱟᱞ ᱨᱮᱭᱟᱜ ᱱᱚᱣᱟ ᱪᱮᱱᱮᱞ ᱦᱚᱛᱮᱛᱮ, ᱛᱤᱦᱤᱧᱟᱜ ᱥᱟᱸᱫᱮᱥ ᱦᱚᱛᱮᱛᱮ, ᱯᱨᱚᱵᱷᱩ, ᱟᱢ ᱜᱮᱢ ᱩᱥᱠᱩᱨ ᱞᱮᱭᱟᱢ ᱟᱨᱮᱢ ᱟᱹᱭᱩᱨ ᱞᱮᱭᱟᱢ, ᱡᱮᱢᱚᱱ ᱟᱞᱮᱭᱟᱜ ᱢᱤᱢᱤᱫ ᱠᱟᱹᱭ ᱜᱷᱟᱹᱴᱤ ᱠᱚᱞᱮ ᱧᱮᱞ ᱧᱟᱢ ᱫᱟᱲᱮᱭᱟᱜ ᱟᱨ ᱟᱢ ᱴᱷᱮᱱ ᱦᱮᱡ ᱥᱩᱨ ᱠᱟᱛᱮ ᱚᱱᱟ ᱨᱮᱭᱟᱜ ᱤᱠᱟᱹ ᱞᱮ ᱠᱷᱚᱡᱽ ᱫᱟᱲᱮᱭᱟᱜ ᱟᱨ ᱯᱨᱚᱵᱷᱩ, ᱟᱢ ᱥᱮᱫ ᱠᱷᱚᱱ ᱚᱱᱟ ᱵᱟᱧᱪᱟᱣ ᱞᱮ ᱟᱴᱠᱟᱨ ᱫᱟᱲᱮᱭᱟᱜ᱾ ᱯᱨᱚᱵᱷᱩ, ᱛᱤᱱᱟᱹᱜ ᱦᱚᱲ ᱵᱟᱧᱪᱟᱣ ᱠᱚ ᱧᱟᱢ ᱠᱟᱜ, ᱩᱱᱠᱩ ᱡᱚᱛᱚ ᱦᱚᱲ ᱩᱱᱠᱩᱣᱟᱜ ᱡᱟᱣ ᱦᱤᱞᱳᱜ ᱨᱮᱭᱟᱜ ᱫᱷᱚᱨᱚᱢ ᱨᱮᱭᱟᱜ ᱰᱟᱦᱟᱨ ᱨᱮ ᱟᱢᱜᱮ ᱟᱹᱭᱩᱨ ᱞᱮᱢ᱾ ᱟᱨ ᱚᱠᱚᱭ ᱱᱤᱛ ᱦᱟᱹᱵᱤᱡ ᱵᱟᱧᱪᱟᱣ ᱵᱟᱠᱚ ᱧᱟᱢ ᱟᱠᱟᱫ, ᱩᱱᱠᱩ ᱡᱚᱛᱚ ᱦᱚᱲ ᱯᱨᱚᱵᱷᱩ, ᱟᱢᱜᱮ ᱛᱤᱦᱤᱧᱟᱜ ᱫᱤᱱ ᱨᱮ ᱟᱢᱟᱜ ᱠᱟᱛᱷᱟ ᱦᱚᱛᱮ ᱛᱮᱢ ᱩᱥᱠᱩᱨ ᱠᱚᱣᱟ ᱟᱨᱮᱢ ᱵᱟᱧᱪᱟᱣ ᱠᱚᱣᱟ᱾ ᱯᱨᱚᱵᱷᱩ, ᱛᱤᱦᱤᱧᱟᱜ ᱥᱴᱟᱰᱤ ᱨᱮ ᱟᱢᱜᱮ ᱜᱚᱲᱚ ᱟᱨ ᱟᱹᱭᱩᱨ ᱞᱮᱢᱮ᱾ ᱱᱤᱭᱟᱹ ᱰᱮ ᱰᱮ ᱠᱚᱭ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ, ᱫᱟᱭᱟ ᱠᱟᱛᱮ ᱟᱸᱡᱚᱢ ᱠᱟᱛᱟ ᱞᱮᱢ᱾ ᱟᱢᱮᱱ᱾ ᱥᱟᱹᱨᱤᱜᱮ ᱱᱚᱣᱟ ᱫᱚ ᱟᱹᱰᱤ ᱫᱟᱢᱟᱱᱟᱜ ᱥᱚᱢᱚᱭ ᱠᱟᱱᱟ, ᱟᱨ ᱤᱥᱚᱨ ᱜᱮ ᱱᱚᱣᱟ ᱫᱤᱱ, ᱱᱚᱣᱟ ᱥᱚᱢᱚᱭ ᱟᱵᱚ ᱢᱤᱢᱤᱫ ᱦᱚᱲ ᱵᱚᱱ ᱧᱟᱢ ᱠᱟᱫᱟ᱾ ᱪᱟᱞᱟᱣᱮᱱ ᱫᱤᱱ ᱠᱚᱨᱮ ᱟᱭᱢᱟ ᱞᱮᱠᱟᱱᱟᱜ ᱠᱟᱛᱷᱟ ᱠᱚᱵᱚᱱ ᱟᱸᱡᱚᱢ ᱵᱟᱲᱟ ᱟᱠᱟᱫᱟ᱾ ᱦᱩᱭ ᱫᱟᱲᱮᱭᱟᱜᱼᱟ ᱱᱚᱣᱟ ᱵᱷᱟᱜᱽ ᱦᱚᱸᱯᱮ ᱟᱸᱡᱚᱢ ᱠᱟᱫᱟ, ᱦᱩᱭ ᱫᱟᱲᱮᱭᱟᱜᱼᱟ ᱥᱮ ᱱᱚᱣᱟ ᱦᱚᱸ ᱦᱩᱭ ᱫᱟᱲᱮᱭᱟᱜᱼᱟ ᱯᱟᱥᱮᱡ ᱯᱟᱹᱦᱤᱞ ᱫᱚᱢ ᱯᱮ ᱟᱸᱡᱚᱢ ᱫᱟ᱾ ᱛᱮᱦᱮᱧ ᱢᱤᱫᱴᱮᱡ ᱟᱹᱰᱤ ᱡᱟᱹᱨᱩᱲᱟᱜ ᱠᱟᱛᱷᱟ ᱟᱯᱮ ᱛᱟᱞᱟᱨᱮ ᱤᱧ ᱞᱟᱹᱭ ᱥᱚᱫᱚᱨ ᱥᱟᱱᱟᱭᱤᱫᱤᱧ ᱠᱟᱱᱟ᱾ ᱟᱨ ᱱᱚᱣᱟ ᱠᱟᱛᱷᱟ ᱫᱚ ᱧᱟᱢᱚᱜ ᱠᱟᱱᱟ ᱢᱤᱫᱴᱮᱡ ᱥᱟᱹᱨᱤᱭᱟᱜ ᱜᱷᱚᱴᱱᱟ ᱠᱟᱱᱟ᱾ ᱡᱤᱥᱩ ᱢᱟᱹᱥᱤᱭᱟᱜ ᱡᱤᱭᱚᱱ ᱨᱮ ᱟᱭᱢᱟ ᱞᱮᱠᱟᱱᱟᱜ ᱠᱟᱛᱷᱟ ᱵᱚᱱ ᱧᱮᱞ ᱫᱟ᱾ ᱟᱫᱚᱢ ᱡᱚᱠᱷᱮᱡ ᱡᱤᱥᱩ ᱢᱟᱹᱥᱤ ᱫᱚ ᱯᱷᱮᱱ ᱠᱟᱛᱷᱟ ᱦᱚᱛᱮ ᱛᱮ ᱡᱤᱭᱚᱱ ᱨᱮᱭᱟᱜ ᱪᱮᱫ ᱞᱮᱠᱟ ᱛᱟᱦᱮᱱ ᱡᱟᱹᱨᱩᱲ ᱠᱟᱱᱟ, ᱥᱚᱢᱟᱡᱽ ᱨᱮ ᱪᱮᱫ ᱞᱮᱠᱟ ᱦᱩᱭᱩᱜ ᱡᱟᱹᱨᱩᱲ ᱠᱟᱱᱟ, ᱟᱨ ᱵᱮᱫᱷᱚᱨᱚᱢ ᱨᱮᱭᱟᱜ ᱠᱟᱹᱢᱤ ᱪᱮᱫ ᱞᱮᱠᱟ ᱦᱮᱱᱟᱜᱼᱟ, ᱚᱱᱟ ᱠᱷᱚᱱ ᱪᱤᱠᱟᱹᱛᱮ ᱵᱟᱧᱪᱟᱜ ᱦᱩᱭᱩᱜᱼᱟ᱾ ᱟᱨ ᱟᱫᱚᱢᱟᱜ ᱠᱟᱹᱢᱤ ᱫᱷᱚᱨᱚᱢ ᱠᱟᱹᱢᱤ ᱞᱮᱠᱟᱜᱮ ᱧᱮᱞᱚᱜᱼᱟ, ᱢᱮᱱᱠᱷᱟᱱ ᱚᱱᱟ ᱦᱚᱸ ᱤᱥᱥᱚᱨ ᱥᱟᱢᱟᱝ ᱨᱮ ᱵᱮᱫᱷᱚᱨᱚᱢ ᱠᱟᱹᱢᱤ ᱢᱮᱱᱛᱮ ᱡᱤᱥᱩ ᱢᱟᱹᱥᱤ ᱫᱚ ᱩᱫᱩᱜ ᱟᱠᱟᱫ ᱵᱚᱱᱟ᱾ ᱢᱮᱱᱠᱷᱟᱱ ᱛᱤᱦᱤᱧ ᱚᱠᱟᱴᱟᱜ ᱠᱟᱛᱷᱟ ᱵᱚᱱ ᱧᱮᱞ ᱞᱟᱹᱜᱤᱫ, ᱚᱱᱟ ᱫᱚ ᱥᱟᱹᱨᱤ ᱥᱟᱹᱨᱤ ᱡᱤᱥᱩᱣᱟᱜ ᱡᱤᱭᱚᱱ ᱨᱮ, ᱛᱤᱨᱮ ᱩᱱᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱚᱱᱟ ᱫᱷᱟᱹᱨᱛᱤ ᱨᱮ ᱛᱟᱦᱮᱱ ᱡᱚᱠᱷᱮᱡ ᱩᱱᱤ ᱫᱚ ᱢᱤᱫᱴᱮᱡ ᱚᱱᱠᱟᱱᱟᱜ ᱢᱩᱥᱠᱤᱞᱟᱜ ᱨᱮ ᱛᱟᱦᱮᱸ ᱠᱟᱱᱟ, ᱚᱠᱟᱴᱟᱜ ᱫᱚ ᱯᱟᱥᱮ ᱟᱵᱚ ᱦᱚᱸᱵᱚᱱ ᱢᱮᱱ ᱫᱟᱲᱮ ᱠᱮᱭᱟ ᱡᱮ ᱱᱚᱝᱠᱟᱱᱟᱜ ᱢᱩᱥᱠᱤᱞ ᱢᱟ ᱟᱵᱚ ᱛᱟᱞᱟ ᱨᱮᱦᱚᱸ ᱦᱮᱱᱟᱜᱼᱟ᱾ ᱟᱨ ᱚᱱᱟ ᱢᱩᱥᱠᱤᱞᱟᱜ ᱫᱚ ᱪᱮᱫ ᱛᱟᱦᱮᱸ ᱠᱟᱱᱟ, ᱚᱱᱟ ᱵᱚᱱ ᱧᱮᱞᱟ᱾ ᱟᱨ ᱛᱤᱦᱤᱧ ᱚᱠᱟᱴᱟᱜ ᱵᱤᱥᱚᱭ ᱠᱟᱱᱟ, ᱚᱱᱟ ᱫᱚ ᱤᱧ ᱫᱚᱦᱚ ᱟᱠᱟᱫᱟ, ᱡᱤᱥᱩ ᱢᱟᱹᱥᱤ ᱪᱮᱫ ᱞᱮᱠᱟᱛᱮ ᱢᱤᱫᱴᱮᱡ ᱜᱷᱟᱨᱚᱸᱡᱽ ᱛᱟᱦᱮᱸ ᱠᱟᱱ ᱛᱟᱭᱟ, ᱟᱨ ᱚᱱᱟ ᱜᱷᱟᱨᱚᱸᱡᱽ ᱫᱚ ᱫᱷᱟᱹᱨᱛᱤ ᱨᱮᱭᱟᱜ ᱜᱷᱟᱨᱚᱸᱡᱽ ᱛᱟᱦᱮᱸ ᱠᱟᱱᱟ, ᱦᱚᱲᱢᱚ ᱥᱮᱫ ᱞᱮᱠᱟᱛᱮ ᱢᱤᱫᱴᱮᱡ ᱜᱷᱟᱨᱚᱸᱡᱽ ᱛᱟᱦᱮᱸ ᱠᱟᱱ ᱛᱟᱭᱟ᱾ ᱢᱮᱱᱠᱷᱟᱱ ᱚᱱᱟ ᱥᱟᱶ ᱥᱟᱶᱛᱮ ᱟᱨ ᱢᱤᱫᱴᱮᱡ ᱜᱷᱟᱨᱚᱸᱡᱽ ᱛᱟᱦᱮᱸ ᱠᱟᱱ ᱛᱟᱭᱟ, ᱟᱨ ᱚᱱᱟ ᱜᱷᱟᱨᱚᱸᱡᱽ ᱵᱟᱵᱚᱫ ᱛᱮ ᱱᱚᱰᱮ ᱞᱟᱹᱭ ᱟᱵᱚᱱ ᱠᱟᱱᱟ᱾ ᱟᱨ ᱚᱱᱟ ᱜᱷᱟᱨᱚᱸᱡᱽ ᱫᱚ ᱪᱮᱫ ᱠᱟᱱᱟ? ᱚᱱᱟ ᱜᱷᱟᱨᱚᱸᱡᱽ ᱫᱚᱵᱚᱱ ᱢᱮᱱ ᱫᱟᱲᱮᱭᱟᱜᱼᱟ ᱡᱤᱣᱤ ᱛᱮᱭᱟᱜ ᱜᱷᱟᱨᱚᱸᱡᱽ᱾ ᱢᱮᱛᱟᱜ ᱢᱮ, ᱚᱠᱟᱴᱟᱜ ᱜᱷᱟᱨᱚᱸᱡᱽ ᱫᱚ ᱤᱥᱥᱚᱨ ᱜᱮ ᱚᱱᱟ ᱨᱮᱱ ᱢᱩᱠᱷᱤᱭᱟᱹ ᱠᱟᱱᱟᱭ, ᱤᱥᱥᱚᱨ ᱜᱮ ᱚᱱᱟ ᱜᱷᱟᱨᱚᱸᱡᱽ ᱨᱮᱭᱟᱜ ᱵᱮᱱᱟᱣ ᱪᱟᱞᱟᱣ ᱦᱚᱲ ᱫᱚ ᱠᱟᱱᱟᱭ, ᱟᱨ ᱤᱥᱥᱚᱨ ᱜᱮ ᱟᱡ ᱨᱮᱱ ᱜᱤᱫᱽᱨᱟᱹ ᱩᱱᱠᱩ ᱟᱫᱮᱨᱮᱫ ᱠᱚᱣᱟᱭ, ᱥᱮ ᱢᱮᱛᱟᱜ ᱢᱮ, ᱚᱱᱟ ᱜᱷᱟᱨᱚᱸᱡᱽ ᱨᱮᱱ ᱵᱟᱵᱟ ᱫᱚ ᱤᱥᱥᱚᱨ ᱠᱟᱱ ᱜᱮᱭᱟᱭ, ᱥᱤᱥᱤᱨᱡᱟᱹᱣᱤᱡ ᱤᱥᱥᱚᱨ ᱠᱟᱱᱟᱭ᱾ ᱟᱨ ᱚᱱᱟ ᱵᱟᱵᱚᱫ ᱛᱮ ᱛᱤᱦᱤᱧ ᱵᱚᱱ ᱧᱮᱞᱟ᱾ ᱟᱨ ᱚᱱᱟ ᱤᱭᱟᱹᱛᱮ ᱛᱤᱦᱤᱧᱟᱜ ᱚᱠᱟᱴᱟᱜ ᱥᱴᱟᱰᱤ ᱨᱮᱭᱟᱜ ᱵᱤᱥᱚᱭ ᱠᱟᱱᱟ, ᱚᱱᱟ ᱫᱚ ᱢᱮᱛᱟᱜ ᱢᱮ, ᱤᱧ ᱢᱮᱱ ᱫᱟᱲᱮᱭᱟᱜᱼᱟ ᱡᱮ ᱪᱮᱫ ᱟᱢ ᱚᱲᱟᱜ ᱨᱮ ᱢᱮᱱᱟᱢᱟ, ᱪᱮᱫ ᱟᱢ ᱜᱷᱟᱨᱚᱸᱡᱽ ᱨᱮ ᱢᱮᱱᱟᱢᱟ, ᱪᱮᱫ ᱟᱢ ᱤᱥᱥᱚᱨ ᱚᱠᱟᱴᱟᱜ ᱜᱷᱟᱨᱚᱸᱡᱽ ᱮ ᱵᱮᱱᱟᱣ ᱟᱠᱟᱫ, ᱡᱤᱣᱤ ᱛᱮᱭᱟᱜ ᱜᱷᱟᱨᱚᱸᱡᱽ, ᱪᱮᱫ ᱚᱱᱟᱨᱮ ᱟᱢᱮᱢ ᱢᱮᱱᱟᱢᱟ? ᱤᱧ ᱢᱟ ᱢᱤᱱᱟᱹᱧ ᱜᱮ, ᱟᱨᱤᱧ ᱟᱥᱚᱜ ᱠᱟᱱᱟ ᱟᱯᱮ ᱛᱤᱱᱟᱹᱜ ᱦᱚᱲ ᱯᱮ ᱟᱸᱡᱚᱢᱮᱫ ᱠᱟᱱ, ᱛᱤᱱᱟᱹᱜ ᱦᱚᱲ ᱵᱟᱧᱪᱟᱣ ᱯᱮ ᱧᱟᱢ ᱠᱟᱜ, ᱟᱯᱮ ᱦᱚᱸ ᱯᱟᱥᱮᱡ ᱚᱱᱟ ᱜᱷᱟᱨᱚᱸᱡᱽ ᱨᱮᱭᱟᱜ ᱵᱚᱱ ᱵᱩᱡᱷᱟᱹᱣ ᱫᱟᱲᱮᱭᱟᱜᱼᱟ ᱡᱮ ᱚᱱᱟ ᱜᱷᱟᱨᱚᱸᱡᱽ ᱫᱚ ᱟᱹᱰᱤ ᱫᱟᱢ᱾ ᱪᱮᱫ ᱦᱩᱭᱱᱟ ᱛᱤᱨᱮ ᱡᱤᱥᱩ ᱱᱚᱣᱟ ᱫᱷᱟᱹᱨᱛᱤ ᱨᱮ ᱯᱨᱚᱪᱟᱨᱮᱫ ᱠᱟᱱ ᱛᱟᱦᱮᱱᱟ? ᱪᱮᱫ ᱦᱩᱭ ᱞᱮᱱᱟ? ᱱᱚᱰᱮ ᱤᱥᱚᱨᱟᱜ ᱠᱟᱛᱷᱟ ᱠᱷᱚᱡ ᱢᱟᱨᱠ ᱮ ᱚᱞ ᱠᱟᱜ ᱵᱷᱟᱜᱮ ᱥᱚᱢᱵᱟᱫ, ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱛᱮᱥᱟᱨ ᱦᱟᱹᱴᱤᱧ ᱨᱮᱭᱟᱜ 31 ᱠᱟᱹᱞᱤ ᱠᱷᱚᱡ 35 ᱠᱟᱹᱞᱤ ᱦᱟᱹᱵᱤᱡ ᱵᱚᱱ ᱧᱮᱞᱟ᱾ ᱢᱟᱨᱠᱩᱥ, ᱚᱱᱟ ᱛᱮᱥᱟᱨ ᱦᱟᱹᱴᱤᱧ ᱨᱮᱭᱟᱜ 31 ᱠᱷᱚᱡ 35᱾ ᱟᱨ ᱱᱚᱰᱮ ᱱᱚᱝᱠᱟ ᱚᱞ ᱠᱟᱱᱟ, ᱤᱧ ᱯᱟᱲᱦᱟᱣᱮᱫ ᱛᱟᱵᱚᱱᱟ᱾ ᱱᱚᱰᱮ ᱱᱚᱝᱠᱟ ᱚᱞ ᱠᱟᱱᱟ, ᱟᱫᱚ ᱩᱱᱤ ᱨᱮᱱ ᱮᱸᱜᱟᱛ ᱟᱨ ᱵᱚᱭᱦᱟ ᱠᱚ ᱠᱚ ᱦᱮᱡ ᱮᱱᱟ ᱟᱨ ᱵᱟᱦᱨᱮ ᱨᱮ ᱛᱤᱸᱜᱩ ᱠᱟᱛᱮ ᱦᱚᱦᱚᱣᱟᱭ ᱞᱟᱹᱜᱤᱫ ᱩᱱᱤ ᱴᱷᱮᱱ ᱠᱟᱛᱷᱟ ᱠᱚ ᱠᱩᱞ ᱠᱮᱫᱟ᱾ ᱟᱨ ᱜᱟᱫᱮᱞ ᱦᱚᱲ ᱫᱚ ᱩᱱᱤ ᱵᱮᱲᱦᱟᱭ ᱛᱮᱠᱚ ᱫᱩᱲᱩᱵ ᱟᱠᱟᱱ ᱛᱟᱦᱮᱸ ᱠᱟᱱᱟ ᱟᱨ ᱠᱚ ᱢᱮᱛᱟ ᱫᱮᱭᱟ, "ᱧᱮᱞ ᱢᱮ, ᱮᱸᱜᱟᱢ ᱟᱨ ᱵᱚᱭᱦᱟᱢ ᱟᱨ ᱢᱤᱥᱨᱟᱢ ᱠᱚ ᱫᱚ ᱵᱟᱦᱨᱮ ᱨᱮᱠᱚ ᱠᱷᱚᱡᱮᱫ ᱢᱮᱭᱟ᱾" ᱟᱫᱚᱭ ᱨᱚᱲ ᱨᱩᱣᱟᱹᱲᱟᱫ ᱠᱚᱣᱟ, "ᱚᱠᱚᱭ ᱠᱟᱱ ᱠᱚ ᱮᱸᱜᱟᱧ ᱟᱨ ᱵᱚᱭᱦᱟᱧ ᱠᱚ ᱫᱚ?" ᱟᱨ ᱟᱡ ᱵᱮᱲᱦᱟᱭ ᱛᱮ ᱫᱩᱲᱩᱵ ᱟᱠᱟᱱ ᱠᱚᱭ ᱵᱮᱸᱜᱮᱫ ᱟᱹᱪᱩᱨᱟᱫ ᱠᱚᱣᱟ ᱟᱨ ᱢᱮᱱ ᱠᱮᱫᱟ, "ᱱᱩᱠᱩ ᱟᱹᱱᱤᱡ ᱮᱸᱜᱟᱧ ᱟᱨ ᱵᱚᱭᱦᱟᱧ ᱠᱚ ᱫᱚ᱾ ᱮᱱᱛᱮ ᱡᱟᱦᱟᱸᱭ ᱜᱮ ᱤᱥᱚᱨᱟᱜ ᱢᱚᱱᱮ ᱞᱮᱠᱟᱭ ᱠᱟᱹᱢᱤ, ᱡᱟᱦᱟᱸᱭ ᱜᱮ ᱤᱥᱚᱨᱟᱜ ᱢᱚᱱᱮ ᱞᱮᱠᱟᱭ ᱠᱟᱹᱢᱤ, ᱩᱱᱤ ᱜᱮ ᱵᱚᱭᱦᱟᱧ ᱟᱨ ᱢᱤᱥᱨᱟᱧ ᱟᱨ ᱮᱸᱜᱟᱧ ᱫᱚ᱾" ᱥᱟᱹᱨᱤᱜᱮ ᱤᱥᱚᱨ ᱫᱚ ᱟᱹᱰᱤ ᱥᱚᱨᱚᱥ ᱜᱮᱭᱟᱭ, ᱫᱟᱢᱟᱱᱤᱡ ᱠᱟᱱᱟᱭ᱾ ᱟᱨ ᱡᱤᱥᱩ ᱜᱮ ᱱᱚᱣᱟ ᱫᱷᱟᱹᱨᱛᱤ ᱨᱮ ᱤᱥᱚᱨ ᱫᱚ ᱪᱮᱫ ᱞᱮᱠᱟᱱᱤᱡ ᱠᱟᱱᱟᱭ, ᱚᱱᱟ ᱵᱟᱵᱚᱛ ᱛᱮ ᱞᱟᱹᱭ ᱥᱟᱰᱮᱭᱮᱫ ᱵᱚᱱᱟᱭ᱾ ᱱᱚᱰᱮ ᱚᱠᱟᱴᱟᱜ ᱜᱷᱚᱴᱱᱟ ᱦᱩᱭ ᱠᱟᱱᱟ, ᱚᱱᱟ ᱜᱷᱚᱴᱱᱟ ᱫᱚ ᱪᱮᱫ ᱞᱮᱠᱟᱛᱮ ᱦᱩᱭᱱᱟ ᱟᱨ ᱪᱮᱫ ᱦᱩᱭ ᱞᱮᱱᱟ ᱱᱚᱰᱮ? ᱡᱤᱥᱩ ᱫᱚ, ᱢᱮᱛᱟᱜ ᱢᱮ, ᱠᱟᱯᱷᱟᱨᱱᱟᱦᱩᱢ ᱥᱟᱦᱟᱨ ᱨᱮ ᱯᱨᱚᱪᱟᱨᱮᱫ ᱠᱟᱱ ᱛᱟᱦᱮᱸ ᱠᱟᱱᱟ᱾ ᱟᱨ ᱢᱤᱫ ᱜᱟᱫᱮᱞ ᱦᱚᱲ ᱩᱱᱤ ᱫᱚᱠᱚ ᱯᱟᱸᱡᱟᱭᱮᱫᱮ ᱛᱟᱦᱮᱸ ᱠᱟᱱᱟ᱾ ᱟᱨ ᱚᱱᱟ ᱜᱟᱫᱮᱞ ᱦᱚᱲ ᱥᱟᱶᱛᱮ, ᱚᱱᱟ ᱜᱟᱫᱮᱞ ᱦᱚᱲ ᱨᱮᱫᱚ ᱟᱭᱢᱟ ᱞᱮᱠᱟᱱ ᱦᱚᱲ ᱠᱚ ᱛᱟᱦᱮᱸ ᱠᱟᱱᱟ᱾ ᱚᱱᱟ ᱜᱟᱫᱮᱞ ᱦᱚᱲ ᱨᱮ, ᱚᱱᱟ ᱵᱷᱤᱲ ᱨᱮᱫᱚ ᱟᱭᱢᱟ ᱞᱮᱠᱟᱱ ᱦᱚᱲ ᱠᱚ ᱥᱮᱞᱮᱫᱚᱜ ᱠᱟᱱ ᱛᱟᱦᱮᱱᱟ᱾ ᱟᱨ ᱵᱚᱱ ᱢᱮᱱ ᱫᱟᱲᱮᱭᱟᱜᱼᱟ ᱡᱮ ᱟᱫᱚᱢ ᱦᱚᱲ ᱫᱚ ᱱᱚᱣᱟ ᱧᱮᱞ ᱥᱟᱱᱟᱭᱮᱫ ᱠᱚ ᱠᱟᱱ ᱛᱟᱦᱮᱱᱟ ᱡᱮ ᱡᱤᱥᱩ ᱫᱚ, ᱟᱪᱪᱷᱟ, ᱛᱤᱦᱤᱧ ᱪᱮᱫ ᱮ ᱪᱤᱠᱟᱭᱟ? ᱮᱱᱛᱮ ᱩᱱᱠᱩ ᱫᱚ ᱟᱹᱰᱤ ᱡᱟᱹᱥᱛᱤ ᱨᱮᱸᱜᱮᱡ ᱛᱟᱦᱮᱸ ᱠᱟᱱ ᱛᱟᱠᱚᱣᱟ᱾ ᱡᱤᱥᱩᱭᱮ ᱡᱮᱢᱚᱱ ᱮᱠ ᱠᱮ ᱵᱟᱫ ᱮᱠ ᱦᱟᱦᱟᱲᱟ ᱠᱟᱹᱢᱤᱭᱮ ᱠᱟᱹᱢᱤ, ᱚᱠᱟᱴᱟᱜ ᱪᱟᱸᱜᱟᱭ ᱨᱮᱭᱟᱜ ᱠᱟᱹᱢᱤ ᱠᱟᱱ ᱛᱟᱭᱟ, ᱨᱩᱣᱟᱹ ᱦᱟᱹᱥᱩ ᱠᱷᱚᱡ ᱵᱩᱜᱤᱭᱮᱫ ᱠᱚᱣᱟᱭ, ᱚᱱᱟ ᱨᱮᱭᱟᱜ ᱠᱟᱹᱢᱤ ᱡᱮᱢᱚᱱᱮ ᱪᱤᱠᱟᱭ᱾ ᱟᱨ ᱚᱱᱟ ᱤᱭᱟᱹᱛᱮ ᱚᱱᱟ ᱜᱟᱫᱮᱞ ᱦᱚᱲ ᱨᱮ ᱛᱷᱚᱲᱟ ᱜᱟᱱ ᱦᱚᱲ ᱫᱚ ᱮᱠᱮᱱ ᱤᱱᱟᱹᱜᱮ, ᱤᱱᱟᱹ ᱨᱮᱭᱟᱜ ᱨᱮᱸᱜᱮᱡ ᱛᱟᱦᱮᱸ ᱠᱟᱱ ᱛᱟᱠᱚ ᱛᱮ, ᱚᱱᱟ ᱞᱟᱹᱜᱤᱫ ᱛᱮ ᱡᱤᱥᱩ ᱠᱚ ᱯᱟᱸᱡᱟᱭᱮᱫᱮ ᱠᱟᱱ ᱛᱟᱦᱮᱸ ᱠᱟᱱᱟ᱾ ᱚᱱᱟ ᱜᱟᱫᱮᱞ ᱦᱚᱲ ᱨᱮ ᱟᱫᱚᱢ ᱦᱚᱲ ᱚᱱᱠᱟ ᱦᱚᱸᱠᱚ ᱛᱟᱦᱮᱸ ᱠᱟᱱᱟ, ᱚᱠᱚᱭ ᱫᱚ ᱡᱤᱥᱩ ᱚᱠᱟᱴᱟᱜ ᱪᱤᱠᱟᱭᱫᱟᱭ, ᱚᱠᱟᱴᱟᱜ ᱨᱚᱲ ᱫᱟᱭ, ᱟᱨᱮ ᱫᱟᱹᱵᱤᱭᱫᱟᱭ ᱡᱮ ᱩᱱᱤ ᱫᱚ ᱤᱥᱥᱚᱨ ᱨᱮᱱ ᱦᱚᱯᱚᱱ ᱠᱟᱱᱟᱭ, ᱟᱫᱚ ᱟᱫᱚᱢ ᱦᱚᱲ ᱫᱚ ᱜᱩᱨᱩ ᱠᱚ ᱢᱮᱛᱟᱜ ᱢᱮ, ᱚᱠᱟᱴᱟᱜ ᱫᱷᱚᱨᱚᱢ ᱜᱩᱨᱩ ᱠᱚ ᱛᱟᱦᱮᱸ ᱠᱟᱱᱟ, ᱩᱱᱠᱩ ᱫᱚ ᱡᱤᱥᱩ ᱨᱮ ᱵᱷᱩᱞ ᱩᱰᱩᱠ ᱞᱟᱹᱜᱤᱫ, ᱡᱤᱥᱩᱣᱟᱜ ᱚᱠᱟᱴᱟᱜ ᱵᱷᱩᱞ ᱪᱩᱠ ᱦᱮᱱᱟᱜ ᱛᱟᱭ, ᱚᱱᱟ ᱩᱰᱩᱠ ᱞᱟᱹᱜᱤᱫ ᱦᱚᱸ ᱩᱱᱤ ᱠᱚ ᱯᱟᱸᱡᱟᱭᱮᱫᱮ ᱠᱟᱱ ᱛᱟᱦᱮᱸ ᱠᱟᱱᱟ᱾ ᱟᱨ ᱩᱱᱠᱩ ᱫᱚ ᱵᱤᱥᱮᱥ ᱠᱟᱭᱛᱮ ᱡᱤᱦᱩᱫᱤ ᱠᱚ ᱛᱟᱦᱮᱸ ᱠᱟᱱᱟ, ᱡᱤᱦᱩᱫᱤ ᱡᱟᱹᱛ ᱨᱮᱱ ᱠᱚ ᱛᱟᱦᱮᱸ ᱠᱟᱱᱟ᱾ ᱢᱮᱛᱟᱜ ᱢᱮ, ᱚᱠᱚᱭ ᱫᱚ ᱤᱥᱥᱚᱨ ᱴᱷᱮᱱ ᱠᱷᱚᱱ ᱢᱚᱥᱮ ᱦᱚᱛᱮᱛᱮ ᱵᱮᱵᱚᱥᱛᱷᱟ ᱠᱚ ᱧᱟᱢ ᱞᱮᱫᱟ, ᱚᱠᱟᱴᱟᱜ ᱤᱥᱥᱚᱨᱟᱜ ᱱᱤᱭᱚᱢ ᱠᱟᱱᱟ, ᱵᱮᱵᱚᱥᱛᱷᱟ ᱠᱟᱱᱟ, ᱚᱱᱟ ᱠᱚ ᱧᱟᱢ ᱞᱮᱫᱟ᱾ ᱟᱨ ᱩᱱᱠᱩ ᱤᱱᱟᱹ ᱠᱚ ᱫᱤᱱ ᱫᱚ ᱩᱱᱠᱩ ᱚᱠᱟᱴᱟᱜ ᱥᱚᱢᱟᱡᱽ ᱨᱮᱠᱚ ᱛᱟᱦᱮᱸ ᱠᱟᱱᱟ, ᱟᱹᱰᱤ ᱧᱩᱛᱩᱢ ᱛᱟᱦᱮᱸ ᱠᱟᱱ ᱛᱟᱠᱚᱣᱟ᱾ ᱢᱮᱱᱠᱷᱟᱱ ᱛᱤᱨᱮ ᱡᱤᱥᱩ ᱦᱮᱡ ᱮᱱᱟ, ᱡᱤᱥᱩ ᱫᱚ ᱟᱹᱰᱤ ᱮᱠᱛᱤᱭᱟᱹᱨᱤ ᱥᱮᱞᱮᱫ ᱤᱥᱥᱚᱨᱟᱜ ᱠᱟᱛᱷᱟᱭ ᱯᱟᱥᱱᱟᱣᱮᱫ ᱠᱟᱱ ᱛᱟᱦᱮᱱᱟ᱾ ᱚᱠᱟᱴᱟᱜ ᱩᱱᱤ ᱨᱚᱲᱮᱫ ᱠᱟᱱ ᱛᱟᱦᱮᱱᱟ, ᱚᱱᱟ ᱨᱮᱫᱚ ᱟᱹᱰᱤ ᱫᱟᱢ ᱠᱚ ᱵᱩᱡᱷᱟᱹᱣᱮᱫ ᱠᱟᱱ ᱛᱟᱦᱮᱱᱟ᱾ ᱟᱹᱰᱤ ᱚᱫᱷᱤᱠᱟᱨ ᱥᱮᱞᱮᱫ ᱛᱮ ᱩᱱᱤ ᱫᱚ ᱨᱚᱲᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱱᱩᱠᱩ ᱡᱤᱦᱩᱫᱤ ᱜᱩᱨᱩ, ᱩᱱᱠᱩ ᱫᱚᱠᱚ ᱵᱟᱠᱚ ᱠᱷᱚᱡᱚᱜ ᱠᱟᱱ ᱛᱟᱦᱮᱱᱟ ᱡᱮ ᱡᱤᱥᱩᱣᱟᱜ ᱠᱟᱹᱢᱤ, ᱡᱤᱥᱩᱣᱟᱜ ᱚᱠᱟᱴᱟᱜ ᱢᱤᱱᱤᱥᱴᱨᱤ ᱠᱟᱱᱟ, ᱡᱤᱥᱩᱣᱟᱜ ᱚᱠᱟᱴᱟᱜ ᱥᱮᱣᱟ ᱠᱟᱱᱟ, ᱚᱱᱟ ᱡᱮᱢᱚᱱ ᱯᱟᱥᱱᱟᱜ᱾ ᱟᱨ ᱩᱱᱤᱭᱟᱜ ᱠᱟᱹᱢᱤ ᱨᱚᱠᱟᱣ ᱞᱟᱹᱜᱤᱫ, ᱩᱱᱤᱭᱟᱜ ᱠᱟᱹᱢᱤ ᱵᱚᱱᱫ ᱞᱟᱹᱜᱤᱫ, ᱩᱱᱤ ᱥᱟᱱᱛᱷᱟᱣᱮ ᱞᱟᱹᱜᱤᱫ ᱠᱚ ᱥᱮᱸᱫᱽᱨᱟ ᱵᱟᱲᱟᱭᱮᱫ ᱠᱟᱱ ᱛᱟᱦᱮᱱᱟ᱾ ᱢᱮᱱᱠᱷᱟᱱ ᱚᱱᱟ ᱜᱟᱫᱮᱞ ᱦᱚᱲ ᱨᱮ ᱛᱷᱚᱲᱟ ᱜᱟᱱ ᱦᱚᱲ ᱚᱱᱠᱟ ᱦᱚᱸᱠᱚ ᱛᱟᱦᱮᱸ ᱠᱟᱱᱟ, ᱚᱠᱚᱭ ᱫᱚ ᱡᱤᱥᱩ ᱨᱮᱱ ᱚᱲᱟᱜ ᱨᱮᱱ ᱜᱮᱠᱚ ᱛᱟᱦᱮᱸ ᱠᱟᱱᱟ᱾ ᱢᱮᱛᱟᱜ ᱢᱮ, ᱚᱲᱟᱜ ᱢᱮᱱ ᱞᱮᱠᱷᱟᱡ, ᱢᱮᱛᱟᱜ ᱢᱮ, ᱩᱱᱤ ᱨᱮᱱ ᱚᱠᱚᱭ ᱯᱮᱲᱟ ᱦᱚᱲ ᱠᱚ ᱛᱟᱦᱮᱸ ᱠᱟᱱᱟ, ᱩᱱᱤ ᱨᱮᱱ ᱚᱠᱚᱭ ᱥᱟᱹᱜᱟᱹᱭ ᱦᱚᱲ ᱠᱚ ᱛᱟᱦᱮᱸ ᱠᱟᱱᱟ, ᱚᱱᱠᱟᱱ ᱦᱚᱲ ᱠᱚ ᱛᱟᱦᱮᱸ ᱠᱟᱱᱟ᱾ ᱛᱷᱚᱲᱟ ᱜᱟᱱ ᱦᱚᱲ ᱫᱚ ᱡᱤᱥᱩ ᱨᱮᱱ ᱜᱟᱛᱮ ᱦᱚᱸᱠᱚ ᱛᱟᱦᱮᱸ ᱠᱟᱱᱟ᱾ ᱢᱮᱱᱠᱷᱟᱱ ᱩᱱᱠᱩ ᱜᱟᱛᱮ ᱫᱚ ᱪᱮᱫᱟᱜ ᱩᱱᱤ ᱴᱷᱮᱱ ᱠᱚ ᱦᱮᱡ ᱞᱮᱱᱟ? ᱥᱮ ᱡᱤᱥᱩ ᱢᱟᱹᱥᱤ ᱨᱮᱱ ᱚᱲᱟᱜ ᱨᱮᱱ ᱦᱚᱲ ᱫᱚ ᱪᱤᱠᱟᱭ ᱞᱟᱹᱜᱤᱫ ᱛᱮ ᱡᱤᱥᱩ ᱴᱷᱮᱱ ᱠᱚ ᱦᱮᱡ ᱞᱮᱱᱟ? ᱱᱚᱰᱮ ᱵᱚᱱ ᱧᱮᱞ ᱞᱮᱠᱷᱟᱡ ᱵᱚᱱ ᱵᱩᱡᱷᱟᱹᱣ ᱫᱟᱲᱮᱭᱟᱜᱼᱟ ᱡᱮ ᱱᱚᱝᱠᱟ 21 ᱠᱟᱹᱞᱤ ᱨᱮ, ᱛᱮᱥᱟᱨ ᱦᱟᱹᱴᱤᱧ ᱨᱮᱭᱟᱜ 21 ᱠᱟᱹᱞᱤ ᱨᱮ ᱚᱞ ᱠᱟᱱᱟ, ᱡᱤᱥᱩ ᱫᱚᱭ ᱵᱟᱹᱣᱞᱟᱹᱣᱟ ᱦᱟᱜ ᱠᱟᱱᱟᱭ᱾ ᱯᱮᱲᱟ ᱦᱚᱲ ᱠᱚ, ᱜᱟᱛᱮ ᱠᱚ ᱡᱤᱥᱩ ᱞᱟᱹᱜᱤᱫ ᱟᱹᱰᱤ ᱪᱤᱱᱛᱟᱹ ᱨᱮᱠᱚ ᱛᱟᱦᱮᱸ ᱠᱟᱱᱟ᱾ ᱢᱮᱛᱟᱜ ᱢᱮ, ᱩᱱᱠᱩ ᱫᱚᱠᱚ ᱢᱮᱱᱮᱫ ᱠᱟᱱ ᱛᱟᱦᱮᱱᱟ, "ᱱᱩᱭ ᱫᱚ ᱵᱚᱦᱚᱜ ᱠᱷᱟᱨᱟᱯ ᱠᱟᱱ ᱛᱟᱭᱟ, ᱚᱱᱟ ᱤᱭᱟᱹᱛᱮ ᱥᱚᱢᱚᱭ ᱨᱮ ᱵᱟᱭ ᱡᱚᱢᱟ, ᱥᱚᱢᱚᱭ ᱨᱮ ᱵᱟᱭ ᱡᱤᱨᱟᱹᱜᱼᱟ, ᱠᱷᱟᱹᱞᱤ ᱡᱟᱦᱟᱸ ᱛᱤ ᱨᱮᱜᱮ ᱧᱮᱞ ᱢᱮ, ᱵᱷᱤᱲ ᱠᱮ ᱵᱷᱤᱲ ᱦᱚᱸ ᱫᱩᱲᱩᱵ ᱠᱟᱠᱚᱣᱟ ᱟᱨ ᱪᱮᱫ ᱪᱚ ᱞᱟᱹᱭ ᱵᱟᱲᱟ ᱟᱠᱚᱣᱟᱭ᱾" ᱚᱲᱟᱜ ᱨᱮᱱ ᱦᱚᱲ ᱦᱚᱸ ᱥᱮ ᱩᱱᱤ ᱨᱮᱱ ᱜᱟᱛᱮ ᱦᱚᱸ ᱚᱱᱠᱟ ᱠᱚ ᱦᱩᱫᱤᱥᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱡᱤᱥᱩ ᱠᱚ ᱵᱟᱧᱪᱟᱣᱮ ᱞᱟᱹᱜᱤᱫ ᱩᱱᱠᱩ ᱫᱚᱠᱚ ᱡᱤᱥᱩ ᱴᱷᱮᱱ ᱠᱚ ᱦᱮᱡ ᱞᱮᱱᱟ᱾ ᱟᱨ ᱱᱚᱣᱟ ᱦᱩᱫᱤᱥ ᱫᱚ ᱱᱚᱣᱟ ᱤᱭᱟᱹ ᱛᱮᱜᱮ ᱵᱟᱰᱟᱭᱚᱜ ᱠᱟᱱᱟ, ᱮᱱᱛᱮ 21 ᱠᱟᱹᱞᱤ ᱨᱮᱵᱚᱱ ᱧᱮᱞ ᱞᱮᱠᱷᱟᱡ ᱚᱱᱠᱟ ᱜᱮ ᱚᱞ ᱠᱟᱱᱟ᱾ ᱤᱧ ᱯᱟᱲᱦᱟᱣᱮᱫ ᱛᱟᱵᱚᱱᱟ, 21 ᱠᱟᱹᱞᱤ ᱨᱮ, ᱛᱮᱥᱟᱨ ᱦᱟᱹᱴᱤᱧ ᱨᱮ 21 ᱠᱟᱹᱞᱤ ᱨᱮ ᱚᱞ ᱠᱟᱱᱟ, ᱟᱫᱚ ᱩᱱᱤ ᱨᱮᱱ ᱠᱚ ᱚᱱᱟ ᱟᱸᱡᱚᱢ ᱠᱟᱛᱮ ᱥᱟᱵᱮ ᱞᱟᱹᱜᱤᱫ ᱠᱚ ᱩᱰᱩᱠ ᱦᱮᱡ ᱮᱱᱟ᱾ ᱮᱱᱛᱮ ᱠᱚ ᱢᱮᱱ ᱠᱮᱫᱟ, "ᱵᱟᱹᱣᱞᱟᱦᱟ ᱠᱟᱱᱟᱭ, ᱵᱟᱹᱣᱞᱟᱦᱟ ᱠᱟᱱᱟᱭ᱾" ᱟᱹᱰᱤ ᱡᱟᱹᱥᱛᱤ ᱫᱚ ᱯᱟᱥᱮ ᱵᱟᱹᱣᱞᱟᱦᱟ ᱠᱟᱱᱟᱭ, ᱚᱱᱟ ᱥᱚᱵᱫ ᱫᱚ ᱯᱟᱥᱮ ᱩᱱᱟᱹᱜ ᱫᱚ ᱵᱟᱵᱚᱱ ᱵᱮᱣᱦᱟᱨ ᱮᱫᱟ᱾ ᱮᱱᱦᱚᱸ ᱯᱟᱥᱮ ᱟᱯᱮ ᱛᱤᱱᱟᱹᱜ ᱢᱚᱡᱽ ᱛᱮᱯᱮ ᱵᱟᱲᱟᱭᱟ ᱥᱟᱱᱛᱷᱟᱞᱤ, ᱟᱯᱮ ᱫᱚᱯᱮ ᱵᱩᱡᱷᱟᱹᱣ ᱧᱟᱢ ᱫᱟᱲᱮᱭᱟᱜ ᱠᱟᱱᱟ᱾ ᱩᱱᱤ ᱫᱚ ᱵᱚᱦᱚᱜ, ᱩᱱᱤ ᱫᱚ ᱵᱟᱹᱲᱤᱡ ᱜᱮᱛᱟᱭᱟ᱾ ᱦᱤᱱᱫᱤ ᱛᱮ ᱚᱞ ᱠᱟᱱᱟ ᱠᱤ ᱩᱥᱠᱟ ᱫᱤᱢᱟᱜᱽ ᱴᱷᱤᱠᱟᱱᱮ ᱯᱟᱨ ᱱᱟᱦᱤ ᱦᱮ᱾ ᱚᱲᱟᱜ ᱨᱮᱱ ᱠᱚ ᱚᱱᱠᱟ ᱠᱚ ᱦᱩᱫᱤᱥᱮᱫ ᱠᱟᱱ ᱛᱟᱦᱮᱱᱟ᱾ ᱪᱮᱫᱟᱜ? ᱮᱱᱛᱮ ᱩᱱᱠᱩ ᱫᱚ ᱤᱥᱥᱚᱨᱟᱜ ᱠᱟᱹᱢᱤ ᱩᱱᱟᱹᱜ ᱫᱚ ᱵᱟᱠᱚ ᱟᱴᱠᱟᱨ ᱠᱟᱜ ᱛᱟᱦᱮᱱᱟ᱾ ᱟᱨ ᱡᱤᱥᱩ ᱫᱚ ᱵᱟᱰᱟᱭ ᱠᱟᱱ ᱛᱟᱦᱮᱱᱟ ᱡᱮ ᱩᱱᱤ ᱫᱚ ᱟᱡ ᱵᱟᱵᱟ ᱥᱮᱨᱢᱟ ᱨᱮ ᱢᱮᱱᱟᱭ, ᱚᱠᱚᱭ ᱤᱥᱥᱚᱨ ᱵᱟᱵᱟ, ᱩᱱᱤᱭᱟᱜ ᱠᱟᱹᱢᱤ ᱞᱟᱹᱜᱤᱫ ᱛᱮ ᱱᱚᱣᱟ ᱫᱷᱟᱹᱨᱛᱤ ᱨᱮ ᱢᱮᱱᱟᱭᱟ᱾ ᱟᱫᱚ ᱱᱤᱛᱚᱜ ᱡᱤᱥᱩ ᱥᱩᱨ ᱨᱮ ᱩᱱᱠᱩ ᱢᱮᱱᱟᱜ ᱠᱚᱣᱟ, ᱟᱭᱢᱟ ᱞᱮᱠᱟᱱ ᱦᱚᱲ ᱵᱚᱱ ᱢᱮᱱ ᱠᱮᱫᱟ, ᱩᱱᱠᱩ ᱢᱮᱱᱟᱜ ᱠᱚᱣᱟ᱾ ᱟᱫᱚ ᱡᱤᱥᱩ ᱛᱤᱨᱮ ᱨᱚᱨᱚᱲ ᱮᱦᱚᱵ ᱠᱮᱫᱟᱭ, ᱟᱫᱚ ᱱᱩᱠᱩ ᱢᱤᱫ ᱜᱟᱫᱮᱞ ᱦᱚᱲ ᱩᱱᱤ ᱠᱚ ᱮᱥᱮᱫ ᱠᱮᱫᱮᱭᱟ᱾ ᱪᱮᱫ ᱞᱮᱠᱟ ᱵᱚᱱ ᱯᱟᱲᱦᱟᱣ ᱠᱮᱫ ᱚᱱᱟ ᱦᱟᱹᱴᱤᱧ ᱨᱮ, ᱢᱤᱫ ᱜᱟᱫᱮᱞ ᱦᱚᱲ ᱠᱚ ᱮᱥᱮᱫ ᱠᱮᱫᱮᱭᱟ᱾ ᱟᱨ ᱚᱱᱟ ᱢᱤᱫ ᱜᱟᱫᱮᱞ ᱦᱚᱲ ᱮᱥᱮᱫ ᱠᱟᱫᱮ ᱠᱷᱟᱱ, ᱛᱚᱵᱮ ᱡᱤᱥᱩ ᱨᱮᱱ ᱟᱡ ᱜᱚ ᱵᱟᱵᱟ, ᱡᱤᱥᱩ ᱨᱮᱱ ᱟᱡ ᱵᱟᱵᱟ, ᱵᱟᱵᱟ ᱫᱚ ᱩᱱ ᱡᱚᱠᱷᱮᱡ ᱫᱚ ᱵᱟᱭ ᱛᱟᱦᱮᱸ ᱠᱟᱱᱟ, ᱢᱮᱱᱠᱷᱟᱱ ᱜᱚᱜᱚ, ᱵᱚᱭᱦᱟ ᱟᱨ ᱢᱤᱥᱨᱟ, ᱩᱱᱠᱩ ᱫᱚᱠᱚ ᱦᱮᱡ ᱞᱮᱱᱟ᱾ ᱟᱫᱚ ᱩᱱᱠᱩ ᱫᱚ ᱦᱚᱲᱢᱚ ᱥᱮᱫ ᱞᱮᱠᱟᱛᱮ, ᱫᱷᱟᱹᱨᱛᱤ ᱥᱮᱫ ᱞᱮᱠᱟᱛᱮ, ᱩᱱᱠᱩ ᱫᱚ ᱚᱱᱟ ᱜᱷᱟᱨᱚᱸᱡᱽ ᱨᱮ, ᱢᱤᱫ ᱜᱷᱟᱨᱚᱸᱡᱽ ᱨᱮᱠᱚ ᱛᱟᱦᱮᱸ ᱠᱟᱱᱟ᱾ ᱢᱮᱱᱠᱷᱟᱱ ᱡᱚᱛᱚ ᱦᱚᱲ ᱵᱚᱱ ᱵᱟᱲᱟᱭ ᱜᱮᱭᱟ ᱡᱮ ᱡᱤᱥᱩᱣᱟᱜ ᱚᱠᱟᱴᱟᱜ ᱡᱟᱱᱟᱢ ᱦᱩᱭ ᱞᱮᱱᱟ, ᱡᱤᱥᱩᱣᱟᱜ ᱚᱱᱟ ᱢᱟᱨᱤᱭᱟᱢᱟᱜ, ᱟᱡ ᱜᱚᱜᱚᱣᱟᱜ ᱠᱩᱠᱷᱤ ᱨᱮ ᱦᱤᱡᱩᱜ ᱨᱮᱭᱟᱜ ᱚᱠᱟᱴᱟᱜ ᱠᱟᱹᱢᱤ ᱦᱩᱭ ᱞᱮᱱᱟ, ᱚᱱᱟ ᱫᱚ ᱥᱚᱱᱚᱛ ᱡᱤᱣ ᱦᱚᱛᱮᱛᱮ ᱦᱩᱭ ᱞᱮᱱᱟ᱾ ᱥᱚᱱᱚᱛ ᱡᱤᱣ ᱦᱚᱛᱮᱛᱮ ᱩᱱᱤ ᱫᱚ, ᱡᱤᱥᱩ ᱢᱟᱹᱥᱤ ᱫᱚ ᱢᱤᱫᱴᱮᱡ ᱦᱚᱲᱢᱚ ᱵᱮᱱᱟᱣ ᱞᱮᱱᱟ᱾ ᱢᱮᱱᱠᱷᱟᱱ ᱫᱷᱟᱹᱨᱛᱤ ᱨᱮ ᱞᱟᱞᱚᱱ ᱯᱟᱞᱚᱱ, ᱫᱷᱟᱹᱨᱛᱤ ᱨᱮᱭᱟᱜ ᱦᱟᱨᱟ ᱵᱩᱨᱩ ᱨᱮ ᱚᱲᱟᱜ ᱨᱮᱭᱟᱜ ᱥᱮ ᱜᱚᱜᱚᱣᱟᱜ ᱫᱚ ᱡᱟᱹᱨᱩᱲ ᱜᱮ ᱠᱩᱨᱩᱢᱩᱴᱩ ᱛᱟᱦᱮᱸ ᱠᱟᱱᱟ᱾ ᱚᱱᱟ ᱤᱭᱟᱹᱛᱮ ᱡᱤᱥᱩ ᱫᱚ ᱩᱱᱟᱹᱜ ᱦᱟᱨᱟᱣ ᱠᱟᱱᱟᱭ᱾ ᱟᱫᱚ ᱡᱤᱥᱩ ᱱᱚᱣᱟ ᱚᱠᱛᱮ ᱨᱮ ᱦᱩᱫᱤᱥ ᱠᱮᱫᱟᱭ, "ᱴᱷᱤᱠ ᱜᱮᱭᱟ, ᱤᱧᱟᱹᱜ ᱜᱷᱟᱨᱚᱸᱡᱽ ᱨᱮᱱ ᱦᱚᱲ ᱠᱚ ᱦᱮᱡ ᱠᱟᱱᱟ, ᱱᱤᱛᱚᱜ ᱟᱹᱰᱤ ᱢᱚᱡᱽ ᱟᱹᱛ ᱠᱟᱱᱟ ᱡᱮ ᱤᱧ ᱫᱚ ᱚᱠᱟᱴᱟᱜ ᱥᱮᱨᱢᱟᱣᱟᱜ, ᱥᱮᱨᱢᱟ ᱵᱟᱵᱟ ᱦᱚᱛᱮᱛᱮ ᱚᱠᱟᱴᱟᱜ ᱜᱷᱟᱨᱚᱸᱡᱽ ᱵᱮᱱᱟᱜ ᱠᱟᱱᱟ, ᱚᱱᱟ ᱵᱟᱵᱚᱫ ᱛᱮ ᱱᱩᱠᱩᱧ ᱞᱟᱹᱭ ᱠᱚᱣᱟ᱾ ᱟᱫᱚ ᱚᱱᱟ ᱤᱭᱟᱹᱛᱮ ᱡᱤᱥᱩ ᱫᱚ ᱱᱚᱰᱮ ᱢᱤᱫᱴᱮᱡ ᱟᱹᱰᱤ ᱫᱟᱢᱟᱱᱟᱜ ᱠᱩᱠᱞᱤᱭᱟᱜ ᱠᱩᱞᱤ ᱠᱮᱫᱟᱭ᱾ ᱟᱨ ᱚᱱᱟ ᱨᱮᱜᱮ ᱛᱤᱦᱤᱧ ᱫᱚᱵᱚᱱ ᱧᱮᱞ ᱞᱟᱹᱜᱤᱫ᱾ ᱟᱫᱚ ᱫᱮᱞᱟ ᱵᱚᱱ ᱧᱮᱞᱟ ᱪᱮᱫ ᱦᱩᱭ ᱞᱮᱱᱟ᱾ ᱱᱚᱰᱮ ᱢᱤᱫᱴᱮᱡ ᱟᱹᱰᱤ ᱡᱟᱹᱨᱩᱲᱟᱜ ᱥᱤᱠᱷᱟᱹᱣᱱᱟ, ᱥᱤᱠᱷᱱᱟᱹᱛ ᱨᱮᱭᱟᱜ ᱚᱠᱛᱮ ᱡᱤᱥᱩ ᱧᱟᱢ ᱠᱮᱫᱟᱭ᱾ ᱟᱨᱮ ᱢᱮᱛᱟᱣ ᱠᱚ ᱠᱟᱱᱟᱭ, ᱡᱤᱣᱤ ᱨᱮᱭᱟᱜ ᱜᱷᱟᱨᱚᱸᱡᱽ ᱵᱟᱵᱚᱫ ᱛᱮ ᱫᱮᱞᱟ ᱵᱚᱱ ᱪᱮᱫᱟ᱾ ᱳᱠᱮ? ᱟᱫᱚ ᱡᱤᱣᱤ ᱨᱮᱭᱟᱜ ᱜᱷᱟᱨᱚᱸᱡᱽ ᱨᱮᱱ ᱦᱚᱲ, ᱚᱱᱟ ᱤᱭᱟᱹᱛᱮ ᱛᱤᱦᱤᱧ ᱚᱠᱟᱴᱟᱜ ᱤᱧ ᱢᱮᱱᱫᱟ, ᱪᱮᱫ ᱟᱢ ᱡᱤᱣᱤ ᱨᱮᱭᱟᱜ ᱜᱷᱟᱨᱚᱸᱡᱽ ᱨᱮᱱ ᱥᱚᱫᱚᱥᱥᱚ, ᱢᱮᱢᱵᱟᱨ ᱮᱢ ᱦᱩᱭ ᱠᱟᱱᱟ? ᱪᱮᱫ ᱤᱧ ᱡᱤᱣᱤ ᱨᱮᱭᱟᱜ, ᱟᱵᱚ ᱱᱚᱣᱟ ᱠᱩᱞᱤ ᱦᱩᱭᱩᱜ ᱛᱟᱵᱚᱱᱟ, ᱟᱵᱚᱣᱟᱜ ᱢᱚᱱᱮ ᱚᱱᱛᱚᱨ ᱨᱮ ᱠᱩᱞᱤ ᱦᱩᱭᱩᱜ ᱛᱟᱵᱚᱱᱟ ᱡᱮ ᱡᱤᱣᱤ ᱨᱮᱭᱟᱜ, ᱡᱤᱣᱤ ᱛᱮᱭᱟᱜ ᱚᱠᱟᱴᱟᱜ ᱜᱷᱟᱨᱚᱸᱡᱽ ᱠᱟᱱᱟ, ᱚᱠᱟᱴᱟᱜ ᱫᱚ ᱤᱥᱥᱚᱨ ᱜᱮ ᱵᱮᱱᱟᱣ ᱫᱟᱭ, ᱪᱮ ᱚᱱᱟ ᱜᱷᱟᱨᱚᱸᱡᱽ ᱨᱮᱱ ᱥᱚᱫᱚᱥᱥᱚ, ᱚᱱᱟ ᱜᱷᱟᱨᱚᱸᱡᱽ ᱨᱮᱱ ᱢᱤᱫᱴᱮᱡ ᱥᱚᱫᱚᱥᱥᱚ ᱫᱚᱵᱚᱱ ᱵᱮᱱᱟᱣ ᱠᱟᱱᱟ? ᱟᱨ ᱚᱱᱟ ᱵᱮᱱᱟᱣ ᱵᱟᱵᱚᱫ ᱛᱮᱜᱮ ᱡᱤᱥᱩ ᱢᱟᱹᱥᱤ ᱱᱚᱰᱮ ᱠᱩᱞᱤᱭᱮᱫ ᱠᱟᱱᱟ᱾ ᱟᱫᱚ ᱚᱱᱟ ᱤᱭᱟᱹᱛᱮ ᱛᱤᱦᱤᱧᱟᱜ ᱵᱤᱥᱚᱭ ᱫᱚ ᱚᱱᱠᱟ ᱠᱟᱱ ᱜᱮᱭᱟ, ᱪᱮᱫ ᱟᱢ ᱚᱱᱟ ᱜᱷᱟᱨᱚᱸᱡᱽ ᱨᱮ ᱢᱮᱱᱟᱢᱟ? ᱪᱮᱫ ᱟᱢ ᱚᱱᱟ ᱚᱲᱟᱜ ᱨᱮ ᱢᱮᱱᱟᱢᱟ, ᱚᱠᱟᱴᱟᱜ ᱫᱚ ᱤᱥᱥᱚᱨᱮ ᱵᱮᱱᱟᱣ ᱟᱠᱟᱫ? ᱱᱚᱰᱮ ᱢᱤᱫᱴᱮᱡ ᱢᱩᱥᱠᱤᱞᱟᱜ ᱵᱚᱱ ᱧᱮᱞ ᱫᱟᱲᱮᱭᱟᱜᱼᱟ᱾ ᱛᱤᱨᱮ ᱱᱚᱣᱟ ᱜᱷᱚᱴᱱᱟ ᱦᱩᱭᱩᱜ ᱠᱟᱱᱟ, ᱟᱪᱠᱟ ᱜᱮ ᱢᱤᱫᱴᱮᱡ ᱢᱩᱥᱠᱤᱞᱟᱜ ᱵᱚᱱ ᱧᱮᱞ ᱫᱟᱲᱮᱭᱟᱜᱼᱟ᱾ 31 ᱠᱟᱹᱞᱤ ᱠᱷᱚᱱ 33 ᱠᱟᱹᱞᱤ ᱨᱮᱵᱚᱱ ᱯᱟᱲᱦᱟᱣ ᱞᱮᱠᱷᱟᱡ, ᱛᱤᱨᱮ ᱡᱤᱥᱩ ᱯᱨᱚᱪᱟᱨᱮ ᱮᱦᱚᱵ ᱠᱮᱫ ᱠᱷᱟᱡ, ᱛᱤᱨᱮ ᱡᱤᱥᱩ ᱯᱨᱚᱪᱟᱨᱮᱫ ᱠᱟᱱ ᱛᱟᱦᱮᱸ ᱠᱟᱱᱟ, ᱤᱱᱟᱹ ᱛᱟᱞᱟ ᱨᱮᱜᱮ ᱜᱚᱜᱚ ᱵᱚᱭᱦᱟ ᱠᱚ ᱡᱤᱥᱩ ᱴᱷᱮᱱ ᱠᱚ ᱥᱮᱴᱮᱨ ᱮᱱᱟ ᱟᱨ ᱵᱟᱠᱚ ᱥᱮᱴᱮᱨ ᱫᱟᱲᱮᱭᱟᱫᱟ ᱚᱸᱰᱮ᱾ ᱟᱨ ᱚᱠᱚᱭ ᱡᱤᱥᱩ ᱥᱟᱶᱛᱮ ᱩᱱᱠᱩ ᱜᱟᱫᱮᱞ ᱦᱚᱲ ᱫᱩᱲᱩᱵ ᱠᱟᱛᱮ ᱠᱚ ᱟᱸᱡᱚᱢᱮᱫ ᱠᱟᱱ, ᱩᱱᱠᱩ ᱟᱸᱡᱚᱢ ᱦᱚᱲᱟᱜ ᱫᱚ ᱢᱤᱫᱴᱮᱡ ᱢᱩᱥᱠᱤᱞᱟ ᱦᱮᱡ ᱮᱱᱟ᱾ ᱟᱨ ᱚᱱᱟ ᱢᱩᱥᱠᱤᱞᱟ ᱫᱚ ᱪᱮᱫ ᱛᱟᱦᱮᱸ ᱠᱟᱱᱟ? ᱚᱱᱟ ᱢᱩᱥᱠᱤᱞᱟ ᱫᱚ ᱚᱠᱚᱭ ᱟᱹᱜᱩ ᱠᱮᱫᱟ? ᱱᱚᱣᱟ ᱢᱩᱥᱠᱤᱞᱟ ᱫᱚ ᱜᱷᱟᱨᱚᱸᱡᱽ ᱨᱮᱭᱟᱜ ᱢᱤᱫᱴᱮᱡ ᱱᱮᱦᱚᱨ ᱠᱟᱨᱚᱱ ᱛᱮ ᱦᱮᱡ ᱮᱱᱟ᱾ 31 ᱠᱟᱹᱞᱤ ᱵᱚᱱ ᱯᱟᱲᱦᱟᱣ ᱞᱮᱠᱷᱟᱡ ᱚᱱᱟᱛᱮ ᱵᱟᱰᱟᱭᱚᱜ ᱠᱟᱱᱟ ᱡᱮ ᱯᱨᱚᱪᱟᱨ ᱵᱤᱪ ᱨᱮ ᱡᱤᱥᱩ ᱨᱮᱱ ᱵᱚᱭᱦᱟ ᱟᱨ ᱜᱚᱜᱚ ᱠᱚ ᱥᱮᱴᱮᱨᱮᱱ ᱠᱷᱟᱱ ᱜᱟᱫᱮᱞ ᱦᱚᱲ ᱤᱭᱟᱹᱛᱮ ᱡᱤᱥᱩ ᱥᱩᱨ ᱨᱮ ᱵᱟᱠᱚ ᱦᱮᱡ ᱫᱟᱲᱮᱭᱟᱜ ᱛᱮ ᱩᱱᱠᱩ ᱫᱚᱠᱚ ᱢᱮᱱ ᱠᱮᱫᱟ, "ᱫᱩ, ᱢᱟᱥᱮ ᱩᱱᱤ ᱞᱟᱹᱭᱟᱭ ᱢᱮ, ᱡᱮ ᱟᱞᱮ ᱞᱮ ᱦᱮᱡ ᱠᱟᱱᱟ, ᱟᱡ ᱜᱚᱜᱚ, ᱟᱡ ᱵᱚᱭᱦᱟ, ᱩᱱᱠᱩ ᱠᱚ ᱦᱮᱡ ᱠᱟᱱᱟ᱾ ᱡᱟᱦᱟᱸ ᱞᱮᱠᱟᱛᱮ ᱠᱟᱛᱷᱟ ᱡᱤᱥᱩ ᱴᱷᱮᱱ ᱠᱚ ᱠᱩᱞ ᱠᱮᱫᱟ, ᱟᱨ ᱩᱱ ᱨᱮᱜᱮ ᱡᱤᱥᱩ ᱫᱚ ᱱᱚᱣᱟ ᱫᱚ ᱟᱴᱠᱟᱨ ᱫᱟᱲᱮᱭᱟᱜᱼᱟ᱾ ᱱᱚᱣᱟ ᱱᱚᱰᱮ ᱚᱠᱟᱴᱟᱜ ᱡᱤᱥᱩ ᱠᱟᱹᱢᱤᱭᱮᱫ ᱠᱟᱱ, ᱯᱨᱚᱪᱟᱨᱮᱫ ᱠᱟᱱ, ᱚᱱᱟ ᱠᱟᱹᱢᱤ ᱨᱮ ᱵᱚᱱ ᱟᱴᱠᱟᱨ ᱫᱟᱲᱮᱭᱟᱜᱼᱟ ᱡᱮ ᱪᱮᱫ ᱦᱩᱭ ᱫᱟᱲᱮᱭᱟᱜᱼᱟ᱾ ᱚᱲᱟᱜ ᱨᱮᱱ ᱠᱚ ᱠᱷᱚᱡᱚᱜ ᱠᱟᱱᱟ ᱡᱮ ᱡᱤᱥᱩ ᱫᱚ ᱟᱭᱟᱜ ᱯᱨᱚᱪᱟᱨ ᱨᱮᱭᱟᱜ ᱚᱠᱟᱴᱟᱜ ᱠᱟᱹᱢᱤ ᱠᱟᱱᱟ ᱡᱮᱢᱚᱱᱮ ᱵᱚᱱᱫ᱾ ᱮᱱᱛᱮ ᱩᱱ ᱦᱟᱹᱵᱤᱡ, ᱛᱤᱱ ᱦᱟᱹᱵᱤᱡ ᱡᱤᱥᱩ ᱢᱟᱹᱥᱤ ᱠᱨᱩᱥ ᱠᱟᱴ ᱨᱮ ᱵᱟᱭ ᱫᱟᱬᱮ ᱦᱚᱪᱚ ᱞᱮᱱᱟ, ᱩᱱ ᱦᱟᱹᱵᱤᱡ ᱚᱱᱠᱟ ᱵᱟᱰᱟᱭᱚᱜ ᱠᱟᱱᱟ ᱡᱮ ᱚᱲᱟᱜ ᱨᱮᱱ, ᱡᱤᱥᱩᱣᱟᱜ ᱚᱲᱟᱜ ᱨᱮᱱ ᱦᱚᱲ, ᱚᱠᱚᱭ ᱡᱤᱥᱩ ᱟᱡ ᱜᱚᱜᱚ ᱠᱟᱱᱟᱭ ᱥᱮ ᱚᱠᱚᱭ ᱡᱤᱥᱩ ᱨᱮᱱ ᱵᱚᱭᱦᱟ ᱠᱚ ᱠᱟᱱᱟ ᱠᱚ, ᱩᱱᱠᱩ ᱫᱚ ᱱᱤᱛ ᱦᱟᱹᱵᱤᱡ ᱵᱟᱧᱪᱟᱣ ᱫᱚ ᱵᱟᱠᱚ ᱧᱟᱢ ᱠᱟᱫᱟ᱾ ᱡᱟᱹᱨᱩᱲ ᱤᱥᱥᱚᱨ ᱡᱤᱥᱩ ᱨᱮᱱ ᱜᱚᱜᱚᱭ ᱵᱟᱪᱷᱟᱣ ᱞᱮᱫᱮᱭᱟ, ᱡᱮᱢᱚᱱ ᱱᱚᱣᱟ ᱫᱷᱟᱹᱨᱛᱤ ᱨᱮ ᱩᱱᱤ ᱦᱚᱛᱮ ᱛᱮ ᱱᱚᱣᱟ ᱫᱷᱟᱹᱨᱛᱤ ᱨᱮ ᱵᱟᱵᱟᱧᱪᱟᱣᱤᱡ ᱡᱤᱥᱩ ᱢᱟᱹᱥᱤᱭᱟᱜ ᱡᱟᱱᱟᱢ ᱡᱮᱢᱚᱱ ᱦᱩᱭᱩᱜ᱾ ᱟᱨ ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ, ᱚᱸᱰᱮ ᱵᱚᱱ ᱧᱮᱞ ᱫᱟᱲᱮᱭᱟᱜᱼᱟ ᱡᱮ ᱱᱚᱣᱟ ᱠᱚ ᱡᱤᱱᱤᱥ ᱚᱠᱟᱴᱟᱜ ᱛᱤᱨᱮ ᱡᱟᱱᱟᱢᱚᱜ ᱠᱟᱱ ᱛᱟᱦᱮᱱᱟ ᱡᱤᱥᱩ, ᱛᱤᱨᱮ ᱠᱩᱠᱷᱤ ᱨᱮ ᱛᱟᱦᱮᱸ ᱠᱟᱱᱟ ᱡᱤᱥᱩ ᱢᱟᱹᱥᱤ, ᱩᱱ ᱡᱚᱠᱷᱮᱡ ᱚᱸᱰᱮ ᱚᱞ ᱠᱟᱱᱟ ᱡᱮ ᱢᱟᱹᱨᱤᱭᱟᱢ ᱫᱚ ᱱᱚᱣᱟ ᱠᱚ ᱡᱤᱱᱤᱥ ᱚᱠᱟᱴᱟᱜ ᱦᱩᱭᱩᱜ ᱠᱟᱱ, ᱚᱱᱟ ᱫᱚ ᱵᱟᱭ ᱵᱩᱡᱽ ᱞᱮᱫᱟ, ᱢᱮᱱᱠᱷᱟᱱ ᱮᱱ ᱨᱮᱦᱚᱸ ᱟᱭᱟᱜ ᱢᱚᱱᱮ ᱨᱮ ᱫᱚᱦᱚ ᱠᱮᱫᱟᱭ᱾ ᱚᱠᱟᱴᱟᱜ ᱦᱟᱦᱟᱲᱟ ᱠᱟᱹᱢᱤ ᱦᱩᱭᱩᱜ ᱠᱟᱱ ᱛᱟᱦᱮᱱᱟ, ᱥᱮᱨᱢᱟ ᱜᱚᱰᱮᱛ ᱦᱮᱡ ᱮᱱᱟ, ᱩᱱᱤ ᱥᱟᱶᱛᱮ ᱜᱟᱞᱢᱟᱨᱟᱣ ᱠᱮᱫᱟᱭ ᱟᱨ ᱞᱟᱹᱭ ᱠᱮᱫᱟᱭ, ᱚᱱᱟ ᱡᱚᱛᱚ ᱡᱤᱱᱤᱥ ᱛᱤᱱᱟᱹᱜ ᱦᱩᱭᱩᱜ ᱠᱟᱱ ᱛᱟᱦᱮᱱᱟ, ᱚᱱᱟ ᱫᱚ ᱮᱠᱮᱱᱮ ᱢᱚᱱᱮ ᱨᱮ ᱫᱚᱦᱚ ᱠᱮᱫᱟᱭ᱾ ᱢᱮᱱᱠᱷᱟᱱ ᱚᱠᱟ ᱦᱩᱭᱩᱜ ᱠᱟᱱᱟ, ᱛᱤᱱ ᱦᱟᱹᱵᱤᱡ ᱡᱤᱥᱩ ᱯᱨᱚᱪᱟᱨᱮᱫ ᱠᱟᱱ ᱛᱟᱦᱮᱱᱟ ᱟᱨ ᱤᱱᱟᱹ ᱠᱚ ᱥᱚᱢᱚᱭ ᱨᱮ ᱪᱮᱫ ᱪᱮᱫ ᱠᱚ ᱦᱩᱭᱩᱜ ᱠᱟᱱ ᱛᱟᱦᱮᱱᱟ, ᱪᱮᱫ ᱞᱮᱠᱟ ᱡᱤᱥᱩ ᱦᱚᱸ ᱵᱟᱭ ᱢᱮᱛᱟᱣ ᱫᱮᱭᱟ, "ᱮ ᱜᱚᱜᱚ", ᱡᱤᱣᱮᱫ ᱛᱟᱦᱮᱱ ᱦᱟᱹᱵᱤᱡ ᱫᱚ ᱡᱤᱥᱩ ᱫᱚ ᱛᱤᱥ ᱨᱮᱜᱮ ᱵᱟᱭ ᱢᱮᱱ ᱞᱮᱫᱟ, "ᱮ ᱜᱚᱜᱚ", ᱢᱮᱱᱠᱷᱟᱱ ᱢᱮᱱ ᱠᱮᱫᱟ, "ᱱᱟᱨᱤ", ᱢᱟᱭᱡᱩ᱾ ᱟᱨ ᱛᱤᱨᱮ ᱱᱚᱰᱮ ᱵᱚᱱ ᱧᱮᱞ ᱞᱮᱠᱷᱟᱡ, ᱚᱲᱟᱜ ᱨᱮᱱ ᱠᱚ ᱠᱷᱚᱡᱚᱜ ᱠᱟᱱᱟ ᱡᱮ ᱡᱤᱥᱩ ᱡᱮᱢᱚᱱᱮ ᱟᱭᱟᱜ ᱯᱨᱚᱪᱟᱨ ᱵᱚᱱᱫ᱾ ᱚᱲᱟᱜ ᱨᱮᱱ ᱠᱚᱣᱟᱜ ᱠᱷᱚᱡᱽ ᱠᱟᱱᱟ ᱡᱮ ᱡᱤᱥᱩ ᱫᱚᱭ ᱜᱟᱫᱮᱞ ᱦᱚᱲ ᱚᱸᱰᱮ ᱜᱮ ᱡᱮᱢᱚᱱ ᱵᱟᱹᱜᱤ ᱠᱚ᱾ ᱚᱲᱟᱜ ᱨᱮᱱ ᱠᱚᱣᱟᱜ ᱠᱷᱚᱡᱽ ᱠᱟᱱᱟ, ᱡᱤᱥᱩ ᱫᱚ ᱤᱱᱟᱹ ᱜᱮ ᱯᱨᱚᱪᱟᱨᱟᱭ ᱟᱨ ᱚᱠᱚᱭ ᱜᱟᱫᱮᱞ ᱦᱚᱲ ᱢᱮᱱᱟᱜ ᱠᱚ, ᱩᱱᱠᱩ ᱫᱚ ᱚᱸᱰᱮ ᱜᱮ ᱵᱟᱹᱜᱤ ᱠᱚᱣᱟᱭ ᱟᱨ ᱟᱞᱮ ᱥᱟᱶᱛᱮ ᱩᱱᱤ ᱫᱚ ᱨᱩᱣᱟᱹᱲ ᱪᱟᱞᱟᱜ᱾ ᱚᱱᱟ ᱦᱩᱫᱤᱥ ᱛᱟᱦᱮᱸ ᱠᱟᱱ ᱛᱟᱠᱚᱣᱟ᱾ ᱱᱚᱣᱟ ᱜᱷᱟᱨᱚᱸᱡᱽ ᱨᱮᱭᱟᱜ ᱱᱮᱦᱚᱨ ᱛᱮ ᱱᱚᱣᱟ ᱵᱚᱱ ᱟᱴᱠᱟᱨ ᱫᱟᱲᱮᱭᱟᱜᱼᱟ᱾ ᱤᱱᱟᱹ ᱠᱟᱛᱮ 32 ᱠᱟᱹᱞᱤ ᱨᱮᱵᱚᱱ ᱧᱮᱞ ᱞᱮᱠᱷᱟᱡ, ᱚᱱᱟᱛᱮ ᱵᱟᱰᱟᱭᱚᱜ ᱠᱟᱱᱟ, ᱜᱟᱫᱮᱞ ᱦᱚᱲ ᱠᱚᱣᱟᱜ ᱡᱚᱵᱟᱵ ᱪᱮᱫ ᱦᱩᱭᱩᱜ ᱠᱟᱱᱟ᱾ ᱤᱧᱟᱹᱜ ᱦᱩᱫᱤᱥ ᱨᱮ ᱜᱷᱟᱨᱚᱸᱡᱽ ᱨᱮᱱ ᱡᱤᱥᱩ ᱠᱚ ᱦᱚᱦᱚᱣᱟᱭ ᱠᱟᱱ ᱡᱚᱠᱷᱮᱡ, ᱛᱤᱨᱮ ᱜᱟᱫᱮᱞ ᱦᱚᱲ ᱠᱚ ᱟᱸᱡᱚᱢ ᱠᱮᱫ ᱠᱷᱟᱡ, ᱩᱱᱠᱩ ᱫᱚ ᱛᱤᱥ ᱨᱮᱜᱮ ᱵᱟᱹᱲᱤᱡ ᱫᱚ ᱵᱟᱠᱚ ᱦᱩᱫᱤᱥ ᱞᱮᱫᱟ ᱡᱮ ᱪᱮᱫᱟᱜ ᱱᱩᱠᱩᱭ ᱦᱚᱦᱚᱣᱟᱭ ᱠᱟᱱᱟ᱾ ᱮᱱᱛᱮ ᱡᱟᱦᱟᱱ ᱥᱚᱢᱟᱡᱽ ᱨᱮᱜᱮ ᱟᱯᱱᱟᱨ ᱜᱷᱟᱨᱚᱸᱡᱽ ᱨᱮᱭᱟᱜ, ᱟᱯᱱᱟᱨ ᱜᱷᱟᱨᱚᱸᱡᱽ ᱟᱜ ᱠᱷᱚᱡᱽ ᱫᱚ ᱯᱩᱨᱟᱹᱣ ᱫᱚ ᱟᱹᱰᱤ ᱡᱟᱹᱨᱩᱲ ᱜᱮᱭᱟ᱾ ᱱᱚᱣᱟ ᱫᱷᱟᱹᱨᱛᱤ ᱨᱮᱭᱟᱜ ᱥᱚᱢᱟᱡᱽ ᱨᱮᱭᱟᱜ ᱡᱚᱛᱚ ᱦᱚᱲ ᱵᱚᱱ, ᱡᱟᱦᱟᱱᱟᱜ ᱥᱚᱢᱟᱡᱽ ᱨᱮᱱ ᱜᱮ, ᱡᱩᱫᱤ ᱚᱲᱟᱜ ᱨᱮᱭᱟᱜ ᱠᱟᱹᱢᱤ ᱦᱮᱱᱟᱜ ᱠᱷᱟᱡ, ᱛᱚᱵᱮ ᱚᱱᱟ ᱨᱮ ᱥᱚᱢᱚᱭ ᱮᱢᱚᱜ, ᱚᱱᱟ ᱞᱟᱹᱜᱤᱫ ᱛᱮ ᱡᱟᱦᱟᱱᱟᱜ ᱜᱮᱢ ᱠᱟᱹᱢᱤ ᱠᱟᱱ, ᱚᱱᱟ ᱵᱟᱹᱜᱤ ᱠᱟᱛᱮ ᱜᱷᱟᱨᱚᱸᱡᱽ ᱨᱮᱱ ᱠᱚ ᱞᱟᱹᱜᱤᱫ ᱥᱚᱢᱚᱭ ᱮᱢᱚᱜ, ᱚᱱᱟ ᱫᱚ ᱟᱹᱰᱤ ᱫᱟᱢᱟᱱᱟᱜ ᱠᱟᱱ ᱜᱮᱭᱟ᱾ ᱟᱨ ᱚᱱᱟ ᱤᱭᱟᱹᱛᱮ ᱜᱟᱫᱮᱞ ᱦᱚᱲ ᱫᱚ ᱡᱟᱦᱟᱱᱟᱜ ᱵᱟᱹᱲᱤᱡ ᱫᱚ ᱵᱟᱠᱚ ᱦᱩᱫᱤᱥ ᱫᱟᱲᱮ ᱠᱮᱭᱟ᱾ ᱱᱚᱣᱟ ᱫᱚ ᱢᱚᱡᱽ ᱵᱮᱵᱷᱟᱨ ᱠᱟᱱᱟ᱾ ᱡᱩᱫᱤ ᱡᱤᱥᱩᱣᱟᱜ ᱡᱟᱹᱨᱩᱲ ᱜᱷᱟᱨᱚᱸᱡᱽ ᱨᱮ ᱞᱟᱹᱜᱤᱫ ᱦᱮᱱᱟᱜ ᱠᱷᱟᱱ, ᱩᱱᱤ ᱯᱨᱚᱪᱟᱨ ᱵᱟᱹᱜᱤ ᱛᱮ ᱚᱲᱟᱜ ᱪᱟᱞᱟᱜ ᱡᱟᱹᱨᱩᱲ ᱠᱟᱱ ᱛᱟᱭᱟ᱾ ᱚᱱᱠᱟ ᱦᱩᱫᱤᱥ ᱫᱚ ᱜᱟᱫᱮᱞ ᱦᱚᱲᱟᱜ ᱠᱟᱱᱟ᱾ ᱢᱮᱱᱠᱷᱟᱱ 33 ᱠᱟᱹᱞᱤ ᱨᱮᱵᱚᱱ ᱧᱮᱞ ᱞᱮᱠᱷᱟᱡ, 33 ᱠᱟᱹᱞᱤ ᱨᱮᱵᱚᱱ ᱢᱮᱱ ᱟᱸᱡᱚᱢ ᱞᱮᱠᱷᱟᱡ, ᱡᱤᱥᱩ ᱢᱟᱹᱥᱤ ᱪᱮᱫ ᱞᱮᱠᱟ ᱨᱚᱲ ᱨᱩᱣᱟᱹᱲ ᱠᱮᱫᱟᱭ ᱟᱨ ᱚᱱᱟ ᱨᱚᱲ ᱨᱩᱣᱟᱹᱲ ᱨᱮ ᱩᱱᱤ ᱫᱚ ᱢᱤᱫᱴᱮᱡ ᱠᱩᱠᱞᱤᱭᱟᱭ ᱠᱩᱞᱤ ᱠᱮᱫᱟᱭ᱾ ᱟᱨ ᱚᱸᱰᱮ ᱵᱚᱱ ᱧᱮᱞ ᱫᱟᱲᱮᱭᱟᱜᱼᱟ, ᱯᱨᱚᱵᱷᱩᱣᱟᱜ ᱨᱚᱲ ᱨᱩᱣᱟᱹᱲ ᱪᱮᱫ ᱠᱟᱱᱟ᱾ ᱯᱨᱚᱪᱟᱨ ᱵᱚᱱᱫ ᱠᱟᱛᱮ ᱚᱲᱟᱜ ᱪᱟᱞᱟᱜ ᱵᱟᱹᱜᱤᱭᱟᱛᱮ ᱡᱤᱥᱩ ᱫᱚᱭ ᱢᱤᱫᱴᱮᱡ ᱠᱩᱠᱞᱤᱭᱟᱜ ᱮ ᱠᱩᱞᱤ ᱠᱮᱫ ᱠᱚᱣᱟ ᱟᱨ ᱢᱮᱱ ᱠᱮᱫᱟᱭ, "ᱚᱠᱚᱭ ᱠᱟᱱ ᱠᱚ ᱮᱸᱜᱟᱧ ᱟᱨ ᱵᱚᱭᱦᱟᱧ ᱠᱚᱫᱚ?" ᱜᱟᱫᱮᱞ ᱦᱚᱲ ᱫᱚ ᱯᱟᱥᱮ ᱱᱚᱣᱟ ᱟᱸᱡᱚᱢ ᱠᱟᱛᱮ ᱠᱚ ᱟᱹᱰᱤ ᱵᱷᱟᱵᱽᱱᱟ ᱠᱚ ᱟᱹᱭᱠᱟᱹᱣ ᱠᱮᱫᱟ, ᱡᱟᱹᱱᱤᱡ ᱨᱟᱸᱜᱟᱣ ᱦᱚᱸᱠᱚ ᱨᱟᱸᱜᱟᱣ ᱠᱟᱱ ᱜᱮᱭᱟ ᱯᱟᱥᱮ᱾ ᱟᱡ ᱜᱚᱜᱚ ᱦᱚᱸ ᱯᱟᱥᱮ ᱟᱹᱰᱤ ᱢᱚᱱ ᱫᱩᱠ ᱦᱚᱸᱭ ᱟᱹᱭᱠᱟᱹᱣ ᱠᱮᱫᱟᱭ᱾ ᱪᱮᱫᱟᱜ? ᱩᱱᱟᱹᱜ ᱠᱟᱹᱴᱤᱡ ᱠᱷᱚᱡ ᱟᱢᱤᱧ ᱦᱟᱨᱟᱣ ᱠᱟᱜ ᱢᱮᱭᱟ ᱱᱚᱣᱟ ᱟᱸᱡᱚᱢ ᱞᱟᱹᱜᱤᱫ? ᱟᱨ ᱩᱱᱟᱹᱜ ᱦᱟᱨᱠᱮᱛ ᱥᱟᱥᱮᱛᱤᱧ ᱧᱟᱢ ᱠᱟᱫᱟ, ᱟᱢ ᱞᱟᱹᱜᱤᱫ ᱛᱮ, ᱛᱤᱨᱮ ᱟᱢ ᱠᱩᱠᱷᱤ ᱨᱮᱢ ᱛᱟᱦᱮᱸ ᱠᱟᱱᱟ ᱟᱨ ᱦᱚᱲ ᱠᱚ ᱟᱭᱢᱟ ᱞᱮᱠᱟᱱᱟᱜ ᱠᱚ ᱨᱚᱲ ᱵᱟᱲᱟᱭᱮᱫ ᱠᱟᱱ ᱛᱟᱦᱮᱱᱟ ᱡᱮ, "ᱧᱮᱞ ᱢᱮ, ᱱᱩᱭᱟᱜ ᱵᱟᱯᱞᱟ ᱦᱚᱸ ᱵᱟᱝ ᱦᱩᱭ ᱠᱟᱱᱟ ᱟᱨ ᱱᱩᱭ ᱫᱚ ᱦᱟᱢᱟᱞ ᱱᱟᱭ᱾" ᱟᱨ ᱩᱱᱟᱹᱜ ᱫᱩᱠ ᱤᱧ ᱥᱟᱦᱟᱣ ᱠᱟᱫᱟ, ᱟᱨ ᱱᱤᱛ ᱟᱢ ᱫᱚ ᱱᱚᱝᱠᱟᱱᱟᱜ ᱢᱮᱱᱫᱟᱢ? ᱚᱸᱰᱮ ᱚᱱᱠᱟ ᱫᱚ ᱵᱟᱝ ᱚᱞ ᱠᱟᱱᱟ, ᱢᱮᱱᱠᱷᱟᱱ ᱯᱟᱥᱮᱡ ᱤᱧ ᱦᱩᱫᱤᱥ ᱫᱟ, ᱚᱱᱠᱟ ᱦᱩᱫᱤᱥᱟᱜ ᱡᱟᱹᱨᱩᱲ ᱦᱮᱡ ᱠᱟᱱᱟ᱾ ᱟᱨ ᱯᱟᱥᱮᱡ ᱱᱚᱣᱟ ᱤᱭᱟᱹᱛᱮ ᱦᱚᱸᱠᱚ ᱚᱲᱟᱜ ᱨᱮᱱ ᱛᱷᱚᱲᱟ ᱢᱚᱱ ᱫᱩᱠ ᱠᱚ ᱟᱹᱭᱠᱟᱹᱣᱟ, ᱩᱱᱟᱹᱜ ᱥᱟᱺᱜᱤᱧ ᱠᱷᱚᱡ ᱠᱚ ᱦᱮᱡ ᱠᱟᱱᱟ, ᱱᱟᱥᱨᱚᱛ ᱠᱷᱚᱡ ᱠᱚ ᱦᱮᱡ ᱠᱟᱱᱟ ᱱᱚᱰᱮ ᱠᱟᱯᱷᱟᱨᱱᱟᱦᱩᱢ ᱨᱮ, ᱟᱨ ᱚᱸᱰᱮ ᱠᱚ ᱜᱟᱞᱢᱟᱨᱟᱜ ᱠᱟᱱᱟ᱾ ᱯᱟᱥᱮᱡ ᱩᱱᱤ ᱟᱡ ᱵᱚᱭᱦᱟ ᱦᱚᱸ ᱯᱟᱥᱮᱡ ᱨᱟᱸᱜᱟᱜ ᱜᱮᱭᱟᱭ, "ᱟᱪᱪᱷᱟ, ᱟᱢ ᱫᱚ ᱟᱹᱰᱤ ᱢᱚᱡᱽ ᱮᱢ ᱟᱹᱭᱠᱟᱹᱣ ᱫᱟ, ᱟᱨ ᱚᱱᱠᱟᱢ ᱨᱚᱲᱟ? ᱩᱱᱟᱹᱜ ᱥᱟᱺᱜᱤᱧ ᱠᱷᱚᱡ ᱟᱢ ᱥᱚᱸᱜᱮ ᱧᱟᱯᱟᱢᱚᱜ ᱞᱟᱹᱜᱤᱫ ᱞᱮ ᱦᱮᱡ ᱠᱟᱱᱟ ᱟᱨ ᱚᱱᱠᱟᱢ ᱨᱚᱲᱟ?" ᱚᱱᱟ ᱠᱚᱫᱚ ᱚᱸᱰᱮ ᱵᱟᱝ ᱚᱞ ᱠᱟᱱᱟ, ᱢᱮᱱᱠᱷᱟᱱ ᱤᱧ ᱛᱮᱧ ᱦᱩᱫᱤᱥ ᱫᱟ, ᱯᱟᱥᱮᱡ ᱚᱱᱠᱟ ᱫᱚ ᱦᱩᱭ ᱠᱟᱱᱟ, ᱦᱩᱭ ᱫᱟᱲᱮᱭᱟᱜᱼᱟ᱾ ᱚᱲᱟᱜ ᱨᱮᱱ ᱠᱚᱣᱟᱜ, ᱡᱤᱥᱩ ᱢᱟᱹᱥᱤ ᱨᱮᱱ ᱚᱲᱟᱜ ᱨᱮᱱ ᱠᱚᱣᱟᱜ ᱚᱠᱟᱴᱟᱜ ᱦᱩᱫᱤᱥ ᱠᱟᱱᱟ, ᱩᱱᱠᱩᱣᱟᱜ ᱦᱩᱫᱤᱥ ᱫᱚ ᱪᱮᱫ ᱠᱟᱱᱟ? ᱟᱢ ᱫᱚ ᱩᱱᱠᱩ ᱵᱟᱹᱜᱤ ᱠᱚᱢ, ᱚᱸᱰᱮ ᱠᱷᱚᱡ ᱚᱪᱚᱜᱚᱜ ᱢᱮ, ᱟᱞᱮ ᱞᱮ ᱦᱮᱡ ᱠᱟᱱᱟ, ᱦᱤᱡᱩᱜ ᱢᱮ ᱟᱨ ᱟᱞᱮ ᱥᱟᱶᱛᱮ ᱫᱮᱞᱟ ᱚᱲᱟᱜ ᱛᱮ ᱨᱩᱣᱟᱹᱲᱚᱜ ᱢᱮ᱾ ᱡᱤᱥᱩ ᱨᱮᱱ ᱜᱷᱟᱨᱚᱸᱡᱟᱜ ᱚᱠᱟᱴᱟᱜ ᱦᱩᱫᱤᱥ ᱦᱮᱱᱟᱜᱼᱟ, ᱩᱱᱤ ᱫᱚ ᱯᱨᱚᱪᱟᱨ ᱡᱮᱢᱚᱱ ᱵᱚᱱᱫ ᱠᱟᱛᱮ ᱩᱱᱠᱩ ᱥᱟᱶᱛᱮ ᱜᱟᱞᱢᱟᱨᱟᱣ ᱞᱟᱹᱜᱤᱫ ᱪᱟᱞᱟᱜ᱾ ᱢᱮᱱᱠᱷᱟᱱ ᱩᱱᱤ ᱫᱚ ᱯᱨᱚᱪᱟᱨ ᱨᱮ ᱟᱹᱰᱤ ᱵᱷᱤᱲ ᱜᱮᱭᱟ᱾ ᱩᱱᱤ ᱫᱚ ᱯᱨᱚᱪᱟᱨ ᱨᱮᱭᱟᱜ ᱠᱟᱹᱢᱤ ᱫᱚ ᱟᱹᱰᱤ ᱫᱟᱢᱟᱱᱟᱜ ᱠᱟᱹᱢᱤᱭᱮ ᱢᱮᱛᱟᱜ ᱠᱟᱱᱟ᱾ ᱟᱨ ᱚᱠᱟᱴᱟᱜ ᱩᱱᱤ ᱫᱚ ᱠᱩᱞᱤᱭᱟᱭ, ᱠᱩᱞᱤ ᱠᱮᱫ, "ᱚᱠᱚᱭ ᱠᱟᱱ ᱠᱚ ᱮᱸᱜᱟᱧ ᱟᱨ ᱵᱚᱭᱦᱟᱧ ᱠᱚᱫᱚ?" ᱚᱱᱟᱛᱮ ᱵᱟᱨᱭᱟ ᱥᱤᱠᱷᱱᱟᱹᱛ ᱨᱮᱭᱟᱜ ᱠᱟᱛᱷᱟ ᱱᱚᱰᱮ ᱵᱚᱱ ᱪᱮᱫ ᱫᱟᱲᱮᱭᱟᱜᱼᱟ᱾ ᱟᱨ ᱚᱱᱟ ᱥᱤᱠᱷᱱᱟᱹᱛ ᱨᱮᱭᱟᱜ ᱠᱟᱛᱷᱟ ᱫᱚ ᱪᱮᱫ ᱠᱟᱱᱟ? ᱱᱚᱝᱠᱟᱱᱟᱜ ᱵᱮᱵᱚᱦᱟᱨ ᱚᱠᱟᱴᱟᱜ ᱦᱩᱭᱱᱟ, ᱚᱱᱟᱛᱮ ᱡᱤᱥᱩ ᱫᱚ ᱟᱹᱰᱤ ᱫᱟᱢᱟᱱᱟᱜ ᱪᱤᱪᱤᱫᱟᱜ ᱞᱟᱹᱭ ᱥᱟᱱᱟᱭᱮᱫᱮ ᱠᱟᱱᱟ᱾ ᱯᱟᱹᱦᱤᱞ, ᱢᱚᱡᱽ ᱛᱮ ᱟᱸᱡᱚᱢ ᱛᱟᱵᱚᱱ ᱯᱮ, ᱯᱟᱹᱦᱤᱞ ᱠᱟᱛᱷᱟ, ᱡᱤᱥᱩ ᱫᱚ ᱱᱚᱣᱟ ᱢᱮᱱ ᱡᱚᱝ ᱠᱟᱱᱟ, ᱫᱷᱟᱹᱨᱛᱤ ᱨᱮᱭᱟᱜ ᱠᱟᱹᱢᱤ ᱪᱮᱛᱟᱱ ᱨᱮ ᱡᱤᱣᱤ ᱛᱮᱭᱟᱜ ᱠᱟᱹᱢᱤ ᱫᱚ ᱯᱟᱹᱦᱤᱞ ᱯᱨᱚᱛᱷᱚᱢ ᱨᱮ ᱦᱩᱭᱩᱜ ᱡᱟᱹᱨᱩᱲ ᱠᱟᱱᱟ᱾ ᱡᱤᱥᱩᱣᱟᱜ ᱱᱚᱝᱠᱟᱱᱟᱜ ᱠᱩᱞᱤ ᱛᱮ ᱱᱚᱣᱟ ᱞᱟᱹᱭ ᱥᱟᱰᱮ ᱥᱟᱱᱟᱭᱮᱫᱮ ᱠᱟᱱᱟ ᱡᱮ ᱫᱷᱟᱹᱨᱛᱤ ᱨᱮᱭᱟᱜ ᱠᱟᱹᱢᱤ ᱫᱷᱟᱹᱨᱛᱤ ᱨᱮᱭᱟᱜ ᱟᱭᱢᱟ ᱞᱮᱠᱟᱱᱟᱜ ᱠᱟᱹᱢᱤ ᱦᱮᱱᱟᱜᱼᱟ᱾ ᱫᱷᱟᱹᱨᱛᱤ ᱨᱮᱭᱟᱜ ᱠᱟᱹᱢᱤ ᱪᱮᱛᱟᱱ ᱨᱮ ᱡᱤᱣᱤᱛᱮᱭᱟᱜ ᱠᱟᱹᱢᱤ ᱫᱚ ᱯᱟᱹᱦᱤᱞ ᱯᱨᱚᱛᱷᱚᱢ ᱨᱮ, ᱚᱱᱟ ᱪᱚᱴ ᱨᱮ ᱛᱟᱦᱮᱱ ᱡᱟᱹᱨᱩᱲ ᱠᱟᱱᱟ᱾ ᱡᱤᱥᱩᱣᱟᱜ ᱜᱷᱟᱨᱚᱸᱡᱽ ᱨᱮᱱ ᱠᱚᱣᱟᱜ ᱯᱷᱤᱠᱤᱨ ᱫᱚ ᱪᱮᱫ ᱛᱟᱦᱮᱸ ᱠᱟᱱᱟ? ᱫᱷᱟᱹᱨᱛᱤ ᱛᱮᱭᱟᱜ, ᱫᱷᱟᱹᱨᱛᱤ ᱨᱮᱭᱟᱜ, ᱟᱨ ᱢᱮᱛᱟᱜ ᱢᱮ ᱦᱚᱲᱢᱚ ᱢᱚᱛᱚ ᱨᱮᱭᱟᱜ ᱛᱟᱦᱮᱸ ᱠᱟᱱ ᱛᱟᱠᱚᱣᱟ᱾ ᱢᱮᱱᱠᱷᱟᱱ ᱡᱤᱥᱩᱣᱟᱜ ᱯᱷᱤᱠᱤᱨ ᱫᱚ, ᱡᱤᱥᱩᱣᱟᱜ ᱪᱤᱱᱛᱟᱹ ᱫᱚ ᱚᱱᱟ ᱠᱟᱹᱢᱤ ᱨᱮ ᱛᱟᱦᱮᱸ ᱠᱟᱱᱟ, ᱚᱠᱟᱴᱟᱜ ᱠᱟᱹᱢᱤ ᱫᱚ ᱟᱡ ᱨᱮᱱ ᱥᱤᱥᱤᱨᱡᱟᱹᱣᱤᱡ ᱤᱥᱥᱚᱨ ᱵᱟᱵᱟ ᱩᱱᱤ ᱢᱮᱱ ᱠᱟᱣᱫᱮᱭᱟ ᱡᱮ ᱟᱢ ᱫᱚ ᱱᱚᱣᱟ ᱫᱷᱟᱹᱨᱛᱤ ᱨᱮ ᱱᱚᱣᱟᱢ ᱪᱤᱠᱟᱭᱟ᱾ ᱚᱱᱠᱟ ᱠᱟᱛᱷᱟ ᱵᱟᱝ ᱠᱟᱱᱟ, ᱡᱤᱥᱩ ᱫᱚ ᱟᱭᱟᱜ ᱜᱷᱟᱨᱚᱸᱡᱽ ᱥᱟᱶᱛᱮ ᱥᱚᱢᱚᱭ ᱵᱟᱭ ᱵᱤᱛᱟᱹᱣ ᱠᱟᱫᱟ, ᱜᱷᱟᱨᱚᱸᱡᱽ ᱨᱮᱭᱟᱜ ᱡᱟᱹᱨᱩᱲᱟᱜ ᱠᱟᱹᱢᱤ ᱨᱮ ᱵᱟᱭ ᱠᱟᱹᱢᱤ ᱠᱟᱫᱟ᱾ ᱟᱫᱚᱢ scholars ᱟᱜ ᱚᱱᱠᱟ ᱦᱩᱫᱤᱥ ᱦᱮᱱᱟᱜ ᱥᱮ ᱯᱟᱲᱦᱟᱣ ᱞᱮᱠᱷᱟᱡ ᱵᱚᱱ ᱵᱟᱰᱟᱭᱟ, 3 ᱥᱮ 3.5 ᱵᱚᱪᱷᱚᱨ ᱜᱮ ᱡᱤᱥᱩ ᱫᱚ ᱥᱮᱵᱟ ᱨᱮᱭᱟᱜ ᱮ ᱠᱟᱹᱢᱤ ᱠᱮᱫᱟ᱾ ᱛᱚᱵᱮ ᱡᱤᱥᱩ ᱢᱟᱥᱤᱭᱟᱜ ᱵᱟᱪᱯᱚᱱ ᱠᱷᱚᱡ 30 ᱵᱚᱪᱷᱚᱨ ᱨᱮᱭᱟᱜ ᱥᱚᱢᱚᱭ ᱫᱚ ᱚᱠᱟᱨᱮ ᱵᱤᱛᱟᱹᱣ ᱠᱟᱱᱟ? ᱚᱲᱟᱜ ᱨᱮ᱾ ᱯᱟᱥᱮ ᱵᱟᱵᱟ ᱩᱥᱟᱹᱨᱟ ᱜᱮ ᱚᱲᱟᱜ ᱵᱟᱹᱜᱤᱭᱟᱫᱟ, ᱢᱮᱛᱟᱜ ᱢᱮ ᱵᱟᱹᱲᱤᱡ ᱱᱟ, ᱟᱨ ᱚᱸᱰᱮ ᱫᱚ ᱚᱲᱟᱜ ᱥᱟᱢᱵᱲᱟᱣ ᱨᱮᱭᱟᱜ ᱫᱚ ᱛᱮ ᱵᱟᱹᱲᱦᱟᱹᱭ ᱛᱟᱦᱮᱸ ᱠᱟᱱᱟ, ᱠᱟᱴ ᱢᱤᱥᱛᱨᱤ ᱛᱟᱦᱮᱸ ᱠᱟᱱᱟ ᱡᱳᱥᱮᱯ ᱫᱚ᱾ ᱟᱨ ᱚᱱᱠᱟ ᱞᱮᱠᱟᱛᱮ ᱡᱤᱥᱩ ᱦᱚᱸ ᱚᱱᱟ ᱠᱚ ᱠᱟᱹᱢᱤ ᱪᱤᱠᱟᱹᱣ ᱠᱟᱫᱟ᱾ ᱡᱩᱫᱤ ᱵᱟᱭ ᱠᱟᱹᱢᱤ ᱪᱤᱠᱟ ᱞᱮᱠᱷᱟᱡ, ᱡᱟᱦᱟᱸ ᱥᱮᱫ ᱨᱮ ᱚᱱᱟ ᱵᱟᱵᱚᱫ ᱛᱮᱦᱚᱸ ᱠᱚ ᱨᱚᱲ ᱠᱮᱭᱟ ᱡᱮ ᱱᱩᱭ ᱫᱚ ᱠᱷᱟᱹᱞᱤ ᱫᱟᱬᱟ ᱵᱟᱲᱟᱭ ᱠᱟᱱᱟ᱾ ᱢᱮᱱᱠᱷᱟᱱ ᱩᱱᱤ ᱫᱚ ᱟᱭᱟᱜ ᱜᱷᱟᱨᱚᱸᱡᱽ ᱨᱮᱭᱟᱜ ᱚᱠᱟᱴᱟᱜ ᱟᱭᱟᱜ ᱡᱤᱢᱢᱮᱫᱟᱨᱤ ᱠᱟᱱᱟ, ᱚᱱᱟ ᱫᱚ ᱯᱩᱨᱟᱹ ᱞᱮᱠᱟᱛᱮ ᱪᱤᱠᱟᱹᱣ ᱠᱟᱫᱟᱭ᱾ ᱢᱮᱱᱠᱷᱟᱱ ᱱᱚᱰᱮ ᱛᱤᱨᱮ ᱩᱱᱤ ᱤᱥᱥᱚᱨᱟᱜ ᱠᱟᱹᱢᱤ, ᱚᱠᱟᱴᱟᱜ ᱫᱚ ᱦᱮᱡ ᱥᱩᱨ ᱴᱷᱤᱠ ᱠᱟᱱᱟ, ᱤᱥᱥᱚᱨᱟᱜ ᱥᱚᱢᱚᱭ ᱨᱮ ᱩᱱᱤ ᱫᱚ ᱜᱩᱡᱩᱜ ᱦᱩᱭᱩᱜ ᱛᱟᱭᱟ ᱱᱚᱣᱟ ᱫᱷᱟᱹᱨᱛᱤ ᱨᱮᱱ ᱠᱚ ᱞᱟᱹᱜᱤᱫ, ᱩᱱᱠᱩ ᱵᱟᱧᱪᱟᱣ ᱠᱚ ᱞᱟᱹᱜᱤᱫ, ᱛᱤᱨᱮ ᱚᱱᱟ ᱠᱟᱹᱢᱤ ᱨᱮ ᱞᱟᱜᱟᱣ ᱮᱱ ᱠᱷᱟᱡ, ᱯᱨᱚᱪᱟᱨ ᱨᱮ ᱞᱟᱜᱟᱣ ᱮᱱ ᱠᱷᱟᱡ, ᱚᱱᱟ ᱯᱨᱚᱪᱟᱨ ᱨᱮᱭᱟᱜ ᱠᱟᱹᱢᱤ ᱫᱚ ᱚᱲᱟᱜ ᱨᱮᱱ ᱫᱚ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱢᱮᱱᱠᱷᱟᱱ ᱡᱤᱥᱩ ᱫᱚ ᱵᱟᱰᱟᱭ ᱜᱮᱭᱟ, ᱡᱤᱥᱩ ᱫᱚ ᱱᱚᱣᱟ ᱵᱟᱰᱟᱭ ᱜᱮᱭᱟ ᱡᱮ ᱱᱚᱣᱟ ᱫᱷᱟᱹᱨᱛᱤ ᱨᱮᱭᱟᱜ ᱚᱠᱟᱴᱟᱜ ᱠᱟᱹᱢᱤ ᱠᱟᱱᱟ, ᱚᱱᱟ ᱠᱟᱹᱢᱤ ᱪᱮᱛᱟᱱ ᱨᱮ, ᱚᱱᱟ ᱠᱷᱚᱡ ᱥᱚᱨᱚᱥ ᱫᱚ ᱱᱚᱣᱟ ᱤᱥᱥᱚᱨ ᱵᱟᱵᱟᱣᱟᱜ ᱚᱠᱟᱴᱟᱜ ᱠᱟᱹᱢᱤ ᱠᱟᱱᱟ, ᱚᱱᱟ ᱠᱟᱹᱢᱤ ᱫᱚ ᱟᱹᱰᱤ ᱡᱟᱹᱨᱩᱲᱟ᱾ ᱡᱤᱥᱩ ᱞᱟᱹᱜᱤᱫ ᱫᱚ ᱟᱡ ᱵᱟᱵᱟᱣᱟᱜ, ᱚᱠᱚᱭ ᱫᱚ ᱥᱮᱨᱢᱟ ᱨᱮ ᱢᱮᱱᱟᱭ, ᱟᱡ ᱵᱟᱵᱟᱣᱟᱜ ᱥᱟᱱᱟ ᱯᱩᱨᱟᱹ ᱫᱚ ᱡᱚᱛᱚ ᱠᱟᱹᱢᱤ ᱠᱷᱚᱱ ᱪᱚᱴ ᱩᱛᱟᱹᱨ ᱨᱮ ᱫᱚᱦᱚ ᱠᱟᱛᱮ ᱩᱱᱤ ᱫᱚ ᱠᱟᱹᱢᱤ ᱠᱮᱫᱟᱭ᱾ ᱡᱚᱦᱚᱱ ᱚᱞ ᱠᱟᱫ ᱵᱷᱟᱹᱜᱤ ᱥᱚᱢᱵᱟᱫ, ᱚᱱᱟ 4 ᱦᱟᱹᱴᱤᱧ ᱨᱮᱭᱟᱜ 4ᱟᱜ ᱦᱟᱹᱴᱤᱧ ᱨᱮ 32 ᱠᱟᱹᱞᱤ ᱟᱨ 34 ᱠᱟᱹᱞᱤ ᱨᱮ ᱱᱚᱝᱠᱟ ᱚᱞ ᱠᱟᱱᱟ, ᱢᱮᱱᱠᱷᱟᱱ ᱩᱱᱤ ᱫᱚ ᱢᱮᱛᱟᱜ ᱠᱚᱣᱟᱭ, "ᱤᱧ ᱫᱚ ᱢᱤᱫᱴᱮᱱ ᱡᱚᱢᱟᱜ ᱢᱮᱱᱟᱜ ᱛᱤᱧᱟᱹ, ᱚᱱᱮ ᱚᱠᱟᱴᱟᱜ ᱟᱯᱮ ᱫᱚ ᱵᱟᱯᱮ ᱵᱟᱰᱟᱭ ᱠᱟᱱ᱾" ᱡᱤᱥᱩᱭ ᱢᱮᱛᱟᱜ ᱠᱚᱣᱟ, "ᱤᱧᱟᱜ ᱡᱚᱢᱟᱜ ᱫᱚ ᱱᱚᱜᱼᱚᱭ ᱠᱩᱞ ᱟᱠᱟᱫᱟᱱᱤᱡ ᱨᱮᱭᱟᱜ ᱢᱚᱱᱮᱧ ᱥᱮᱱᱟᱜ ᱟᱨ ᱩᱱᱤᱭᱟᱜ ᱠᱟᱹᱢᱤᱧ ᱯᱩᱨᱟᱹᱣ ᱛᱟᱭᱟ᱾" ᱩᱱᱤᱭᱟᱜ ᱦᱩᱫᱤᱥ ᱪᱮᱫ ᱠᱟᱱᱟ? ᱱᱚᱣᱟ ᱫᱷᱟᱹᱨᱛᱤ ᱨᱮ ᱦᱚᱲᱢᱚ ᱥᱮᱫ ᱞᱮᱠᱟᱛᱮ ᱡᱤᱣᱮᱫ ᱛᱟᱦᱮᱱ ᱞᱟᱹᱜᱤᱫ ᱡᱚᱛᱚ ᱞᱮᱠᱟᱱᱟᱜ ᱡᱚᱢᱟᱜ ᱡᱚᱢ ᱠᱟᱛᱮ ᱡᱤᱣᱮᱫ ᱵᱚᱱ ᱛᱟᱦᱮᱱ ᱠᱟᱱᱟ᱾ ᱡᱤᱥᱩ ᱢᱟᱹᱥᱤ ᱢᱮᱱᱫᱟᱭ, "ᱤᱧᱟᱜ ᱡᱚᱢᱟᱜ ᱫᱚ ᱪᱮᱫ ᱠᱟᱱᱟ? ᱚᱱᱮ ᱚᱠᱚᱭ ᱤᱧᱮ ᱠᱩᱞ ᱟᱠᱟᱫᱤᱧ, ᱩᱱᱤᱭᱟᱜ ᱥᱟᱱᱟ ᱡᱮᱢᱚᱱᱤᱧ ᱯᱩᱨᱟᱹᱣ ᱛᱟᱭ᱾" ᱟᱨ ᱢᱤᱫ ᱥᱟᱹᱨᱤᱜᱮ ᱤᱥᱚᱨ ᱫᱚ ᱚᱱᱟ, ᱡᱤᱥᱩ ᱢᱟᱹᱥᱤ ᱫᱚ ᱟᱹᱰᱤ ᱫᱟᱢᱟᱱᱟᱜ ᱡᱤᱱᱤᱥ ᱱᱚᱰᱮ ᱞᱟᱹᱭ ᱠᱮᱫᱟᱭ᱾ ᱤᱥᱚᱨ ᱨᱮᱱ ᱦᱚᱲ ᱠᱚᱣᱟᱜ ᱢᱚᱱᱮ ᱫᱚ ᱥᱮᱨᱢᱟᱣᱟᱜ ᱡᱤᱱᱤᱥ ᱪᱤᱠᱟᱭ ᱞᱟᱹᱜᱤᱫ ᱛᱮᱜᱮ ᱡᱟᱣᱜᱮ ᱞᱟᱲᱟᱣ ᱠᱟᱱ ᱛᱟᱦᱮᱱ ᱡᱟᱹᱨᱩᱲ ᱠᱟᱱᱟ᱾ ᱚᱱᱟ ᱞᱟᱹᱜᱤᱫ ᱨᱮ ᱡᱮᱢᱚᱱ ᱩᱱᱠᱩᱣᱟᱜ ᱢᱚᱱᱮ ᱚᱱᱛᱚᱨ ᱡᱮᱢᱚᱱ ᱵᱮᱱᱟᱣ ᱠᱟᱱ ᱛᱟᱦᱮᱱ ᱡᱟᱹᱨᱩᱲ ᱠᱟᱱᱟ᱾ ᱯᱨᱚᱵᱷᱩ ᱟᱵᱚᱭᱮ ᱵᱟᱧᱪᱟᱣ ᱠᱮᱫ ᱵᱚᱱᱟᱭ, ᱡᱮᱢᱚᱱ ᱩᱱᱤ ᱵᱚᱱ ᱥᱮᱣᱟᱭ᱾ ᱡᱩᱫᱤ ᱫᱷᱟᱹᱨᱛᱤ ᱨᱮᱭᱟᱜ ᱠᱟᱹᱢᱤ ᱟᱨ ᱡᱤᱱᱤᱥ ᱠᱚᱨᱮ ᱵᱟᱹᱲᱛᱤ ᱥᱚᱢᱚᱭ ᱵᱚᱱ ᱮᱢ ᱠᱟᱜ ᱠᱷᱟᱡ, ᱫᱮᱞᱟ ᱩᱱᱤ ᱴᱷᱮᱱ ᱵᱚᱱ ᱦᱤᱡᱩᱜᱼᱟ᱾ ᱮᱱᱛᱮ ᱟᱵᱚ ᱫᱚ ᱤᱥᱥᱚᱨ ᱨᱮᱱ ᱠᱟᱱᱟ ᱵᱚᱱ, ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱟᱨ ᱚᱱᱟ ᱤᱭᱟᱹᱛᱮ ᱤᱥᱥᱚᱨᱟᱜ ᱥᱟᱱᱟ ᱯᱩᱨᱟᱹᱣ ᱫᱚ ᱟᱹᱰᱤ ᱡᱟᱹᱨᱩᱲ ᱜᱮᱭᱟ᱾ ᱟᱨ ᱚᱱᱟ ᱞᱟᱹᱜᱤᱫ ᱛᱮᱜᱮ ᱟᱵᱚ ᱫᱚ ᱵᱟᱧᱪᱟᱣ ᱫᱚᱵᱚᱱ ᱧᱟᱢ ᱠᱟᱫᱟ᱾ ᱫᱚᱥᱟᱨᱟᱜ ᱥᱤᱠᱷᱱᱟᱹᱛ ᱨᱮᱭᱟᱜ ᱠᱟᱛᱷᱟ ᱚᱠᱟᱴᱟᱜ ᱱᱚᱰᱮ ᱠᱷᱚᱱ ᱵᱚᱱ ᱧᱟᱢ ᱫᱟᱲᱮᱭᱟᱜᱼᱟ, ᱚᱱᱟ ᱫᱚ ᱠᱟᱱᱟ ᱢᱟᱱᱣᱟᱣᱟᱜ ᱥᱟᱹᱜᱟᱹᱭ ᱪᱮᱛᱟᱱ ᱨᱮ ᱡᱤᱣᱤ ᱛᱮᱭᱟᱜ ᱥᱟᱹᱜᱟᱹᱭ ᱜᱮ ᱯᱟᱹᱦᱤᱞ ᱨᱮ ᱦᱩᱭᱩᱜᱼᱟ᱾ ᱡᱤᱥᱩ ᱫᱚ ᱛᱤᱨᱮ ᱢᱮᱱ ᱠᱮᱫᱟᱭ, "ᱚᱠᱚᱭ ᱠᱟᱱ ᱠᱚ ᱮᱸᱜᱟᱧ ᱟᱨ ᱵᱚᱭᱦᱟᱧ ᱠᱚᱫᱚ?" ᱚᱱᱟ ᱫᱚ ᱱᱚᱣᱟ ᱞᱟᱹᱭ ᱥᱟᱱᱟᱭᱮᱫᱮ ᱠᱟᱱ ᱛᱟᱦᱮᱱᱟ ᱡᱮ ᱢᱟᱱᱣᱟ ᱠᱚᱣᱟᱜ ᱱᱚᱣᱟ ᱫᱷᱟᱹᱨᱛᱤ ᱨᱮᱭᱟᱜ ᱚᱠᱟᱴᱟᱜ ᱥᱟᱹᱜᱟᱹᱭ ᱠᱟᱱᱟ, ᱚᱱᱟ ᱥᱟᱹᱜᱟᱹᱭ ᱪᱮᱛᱟᱱ ᱨᱮ ᱡᱤᱣᱤ ᱛᱮᱭᱟᱜ ᱚᱠᱟᱴᱟᱜ ᱤᱥᱥᱚᱨ ᱚᱠᱟᱴᱟᱜ ᱜᱷᱟᱨᱚᱸᱡᱽ ᱮ ᱵᱮᱱᱟᱣ ᱟᱠᱟᱫ, ᱤᱥᱥᱚᱨ ᱚᱠᱟᱴᱟᱜ ᱥᱟᱹᱜᱟᱹᱭ ᱮ ᱵᱮᱱᱟᱣ ᱟᱠᱟᱫ ᱡᱤᱥᱩ ᱢᱟᱹᱥᱤᱭᱟᱜ ᱢᱟᱭᱟᱢ ᱦᱚᱛᱮ ᱛᱮ, ᱚᱱᱟ ᱡᱚᱛᱚ ᱠᱷᱚᱱ ᱥᱚᱨᱚᱥ ᱨᱮ, ᱯᱟᱹᱦᱤᱞ ᱯᱨᱚᱛᱷᱚᱢ ᱨᱮ ᱦᱩᱭᱩᱜ ᱡᱟᱹᱨᱩᱲ ᱠᱟᱱᱟ᱾ ᱜᱷᱟᱨᱚᱸᱡᱽ ᱨᱮᱭᱟᱜ ᱡᱟᱹᱨᱩᱲ ᱫᱚ ᱦᱮᱱᱟᱜᱼᱟ ᱟᱨ ᱚᱱᱟ ᱫᱚ ᱡᱟᱣᱜᱮ ᱛᱟᱦᱮᱱᱟ᱾ ᱥᱟᱹᱨᱤᱜᱮ, ᱜᱷᱟᱨᱚᱸᱡᱽ ᱨᱮᱭᱟᱜ ᱡᱟᱹᱨᱩᱲ ᱫᱚ ᱦᱮᱱᱟᱜᱼᱟ, ᱢᱮᱱᱠᱷᱟᱱ ᱜᱷᱟᱨᱚᱸᱡᱽ ᱢᱚᱛᱚ ᱜᱮ ᱱᱚᱣᱟ ᱫᱷᱟᱹᱨᱛᱤ ᱨᱮᱫᱚ ᱵᱟᱝ ᱠᱟᱱᱟ᱾ ᱮᱠᱮᱱ ᱜᱷᱟᱨᱚᱸᱡᱽ ᱢᱚᱛᱚ ᱛᱮᱜᱮ ᱡᱚᱛᱚᱣᱟᱜ ᱦᱩᱭᱩᱜᱼᱟ, ᱚᱱᱠᱟ ᱦᱚᱸ ᱵᱟᱝ ᱠᱟᱱᱟ᱾ ᱱᱚᱰᱮ ᱡᱤᱥᱩ ᱪᱮᱫ ᱞᱮᱠᱟᱱᱟᱜ ᱢᱩᱥᱠᱤᱞᱟᱜ ᱨᱮ ᱯᱟᱲᱟᱣ ᱞᱮᱱᱟᱭ, ᱱᱚᱰᱮ ᱵᱚᱱ ᱧᱮᱞ ᱫᱟᱲᱮᱭᱟᱜᱼᱟ᱾ ᱡᱤᱥᱩᱣᱟᱜ ᱜᱷᱟᱨᱚᱸᱡᱽ ᱨᱮᱱ ᱡᱤᱥᱩ ᱫᱚ ᱵᱟᱠᱚ ᱠᱟᱹᱢᱤ ᱦᱚᱪᱚᱣᱟᱭ ᱠᱟᱱ ᱛᱟᱦᱮᱱᱟ᱾ ᱡᱤᱥᱩ ᱫᱚ ᱟᱡ ᱵᱟᱵᱟᱣᱟᱜ, ᱚᱠᱚᱭ ᱫᱚ ᱩᱱᱤ ᱫᱷᱟᱹᱨᱛᱤ ᱛᱮ ᱠᱩᱞ ᱟᱠᱟᱫᱮ, ᱩᱱᱤᱭᱟᱜ ᱠᱟᱹᱢᱤ ᱨᱮ ᱞᱟᱹᱜᱤᱫ ᱜᱮ ᱱᱚᱣᱟ ᱫᱷᱟᱹᱨᱛᱤ ᱨᱮ ᱦᱮᱡ ᱠᱟᱱ ᱛᱟᱦᱮᱸ ᱠᱟᱱᱟ᱾ ᱡᱤᱥᱩ ᱫᱚ ᱟᱭᱟᱜ ᱡᱤᱭᱚᱱ ᱨᱮ ᱟᱨ ᱤᱥᱥᱚᱨᱟᱜ ᱥᱮᱵᱟ ᱨᱮ ᱜᱷᱟᱨᱚᱸᱡᱽ ᱨᱮᱱ ᱠᱚ ᱚᱠᱟᱴᱟᱜ ᱦᱩᱫᱤᱥ ᱛᱟᱦᱮᱸ ᱠᱟᱱᱟ, ᱜᱷᱟᱨᱚᱸᱡᱽ ᱨᱮᱱ ᱠᱚ ᱥᱮᱡ ᱠᱷᱚᱱ ᱚᱠᱟᱴᱟᱜ ᱢᱩᱥᱠᱤᱞᱟᱜ ᱟᱹᱭᱠᱟᱹᱣ ᱠᱮᱫᱟ, ᱚᱱᱠᱟᱱᱟᱜ ᱢᱩᱥᱠᱤᱞᱟᱜ ᱛᱤᱦᱤᱧᱟᱜ ᱫᱤᱱ ᱨᱮᱦᱚᱸ ᱵᱚᱱ ᱧᱮᱞ ᱫᱟᱲᱮᱭᱟᱜᱼᱟ᱾ ᱡᱟᱦᱟᱸ ᱛᱤᱥ ᱚᱱᱠᱟᱱᱟᱜ ᱚᱠᱛᱮ ᱦᱮᱡ ᱞᱮᱱᱠᱷᱟᱡ ᱡᱮ ᱤᱥᱥᱚᱨᱟᱜ ᱠᱟᱹᱢᱤ ᱟᱨ ᱱᱚᱣᱟ ᱫᱷᱟᱹᱨᱛᱤ ᱨᱮᱭᱟᱜ ᱠᱟᱹᱢᱤ, ᱚᱱᱟ ᱠᱚ ᱵᱟᱱᱟᱨ ᱢᱚᱫᱽᱫᱷᱮ ᱨᱮ ᱡᱟᱦᱟᱸᱴᱟᱜ ᱢᱤᱫᱴᱮᱡ ᱟᱢ ᱵᱟᱪᱷᱟᱣ ᱦᱩᱭᱩᱜ ᱛᱟᱢᱟ, ᱛᱚᱵᱮ ᱪᱮᱫ ᱮᱢ ᱵᱟᱪᱷᱟᱣᱟ? ᱡᱩᱫᱤ ᱵᱟᱧᱪᱟᱣ ᱮᱢ ᱧᱟᱢ ᱠᱟᱜ ᱠᱷᱟᱡ, ᱛᱚᱵᱮ ᱤᱥᱥᱚᱨᱟᱜ ᱚᱠᱟᱴᱟᱜ ᱠᱟᱹᱢᱤ ᱠᱟᱱᱟ, ᱯᱨᱚᱵᱷᱩ ᱚᱠᱟᱴᱟᱜ ᱠᱟᱹᱢᱤ ᱞᱟᱹᱜᱤᱫ ᱟᱢᱮ ᱵᱟᱧᱪᱟᱣ ᱠᱟᱜ ᱢᱮᱭᱟ, ᱚᱱᱟ ᱨᱮᱜᱮ ᱟᱢ ᱫᱚ ᱚᱱᱟᱜᱮ ᱪᱩᱱᱟᱹᱣ ᱦᱩᱭᱩᱜ ᱛᱟᱢᱟ, ᱚᱱᱟᱜᱮ ᱵᱟᱪᱷᱟᱣ ᱦᱩᱭᱩᱜᱼᱟ᱾ ᱤᱥᱥᱚᱨ ᱨᱮᱱ ᱦᱚᱲ ᱫᱚ ᱚᱱᱟ ᱜᱮᱠᱚ ᱵᱟᱪᱷᱟᱣᱟ, ᱯᱨᱚᱵᱷᱩ ᱥᱮ ᱫᱷᱟᱹᱨᱛᱤ᱾ ᱯᱨᱚᱵᱷᱩ ᱨᱮᱭᱟᱜ ᱜᱷᱟᱨᱚᱸᱡᱽ ᱥᱮ ᱫᱷᱟᱹᱨᱛᱤ ᱨᱮᱭᱟᱜ ᱜᱷᱟᱨᱚᱸᱡᱽ᱾ ᱤᱧ ᱚᱱᱟ ᱫᱚ ᱵᱟᱹᱧ ᱢᱮᱱᱫᱟ ᱡᱮ ᱫᱷᱟᱹᱨᱛᱤ ᱨᱮᱭᱟᱜ ᱜᱷᱟᱨᱚᱸᱡᱽ ᱫᱚ ᱮᱠᱫᱚᱢ ᱱᱮᱜᱽᱞᱮᱠᱴ ᱠᱚ ᱦᱩᱭᱩᱜᱼᱟ, ᱩᱱᱠᱩ ᱫᱚ ᱵᱟᱝ ᱜᱚᱲᱚ ᱠᱚ ᱦᱩᱭᱩᱜᱼᱟ, ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱵᱤᱥᱣᱟᱹᱥᱤ ᱫᱚ ᱡᱟᱣᱜᱮ ᱯᱨᱚᱵᱷᱩᱭᱮ ᱵᱟᱪᱷᱟᱣᱟ᱾ ᱟᱨ ᱡᱤᱥᱩ ᱦᱚᱸ ᱟᱡ ᱨᱮᱱ ᱜᱷᱟᱨᱚᱸᱡᱽ ᱠᱚ ᱵᱟᱧᱪᱟᱣ ᱠᱚ ᱞᱟᱹᱜᱤᱫ ᱦᱚᱸ ᱫᱟᱲᱮ ᱦᱚᱪᱚ ᱞᱮᱱᱟᱭ᱾ ᱟᱨ ᱛᱟᱭᱚᱢ ᱛᱮᱵᱚᱱ ᱧᱮᱞ ᱫᱟᱲᱮᱭᱟᱜᱼᱟ ᱡᱮ ᱱᱚᱰᱮ ᱵᱟᱝ ᱚᱞ ᱠᱟᱱᱟ, ᱢᱮᱱᱠᱷᱟᱱ ᱟᱯᱚᱥᱴᱚᱞ ᱠᱚᱣᱟᱜ ᱠᱟᱹᱢᱤ ᱚᱱᱟ ᱯᱟᱹᱦᱤᱞ ᱦᱟᱹᱴᱤᱧ ᱨᱮᱵᱚᱱ ᱯᱟᱲᱦᱟᱣ ᱞᱮᱠᱷᱟᱡ, ᱡᱤᱥᱩ ᱨᱮᱱ ᱜᱚᱜᱚ, ᱵᱚᱭᱦᱟ ᱠᱚ, ᱡᱚᱛᱚ ᱠᱚ ᱩᱱᱠᱩ ᱟᱯᱚᱥᱴᱚᱞ ᱠᱚ ᱥᱟᱶᱛᱮ ᱧᱮᱞ ᱧᱟᱢ ᱮᱱᱟ᱾ ᱚᱱᱟᱛᱮ ᱵᱟᱰᱟᱭᱚᱜ ᱠᱟᱱᱟ, ᱡᱤᱥᱩ ᱛᱤᱨᱮ ᱡᱤᱣᱮᱫ ᱵᱮᱨᱮᱫ ᱮᱱᱟᱭ, ᱡᱚᱛᱚ ᱦᱚᱲ ᱵᱟᱧᱪᱟᱣ ᱠᱚ ᱧᱟᱢ ᱠᱮᱫᱟ᱾ ᱟᱨ ᱩᱱᱤ ᱡᱤᱥᱩ ᱨᱮᱱ ᱵᱚᱭᱦᱟ, ᱚᱠᱚᱭ ᱫᱚ ᱡᱟᱠᱚᱵ ᱮ ᱛᱟᱦᱮᱸ ᱠᱟᱱ, ᱡᱮᱢᱥ, ᱚᱠᱟᱴᱟᱜ ᱤᱝᱞᱤᱥ ᱛᱮᱵᱚᱱ ᱯᱟᱲᱦᱟᱜ ᱠᱟᱱ ᱠᱷᱟᱡ, ᱡᱮᱢᱥ ᱟᱯᱚᱥᱴᱮᱞ, ᱱᱟ, ᱡᱟᱠᱚᱵ ᱨᱮᱭᱟᱜ ᱪᱤᱴᱷᱤ, ᱚᱱᱟ ᱫᱚ ᱡᱤᱥᱩ ᱨᱮᱱ ᱚᱠᱚᱭ ᱵᱚᱭᱦᱟ ᱠᱟᱱᱟᱭ, ᱩᱱᱤ ᱚᱞ ᱠᱟᱫᱟᱭ᱾ ᱵᱟᱧᱪᱟᱣ ᱧᱟᱢ ᱠᱟᱜ ᱛᱮᱜᱮ ᱩᱱᱤ ᱫᱚ ᱚᱱᱠᱟ ᱚᱞ ᱫᱟᱲᱮᱭᱟᱫᱟ᱾ ᱟᱨ ᱤᱱᱟᱹ ᱠᱟᱛᱮ ᱢᱩᱪᱟᱹᱫ ᱨᱮ ᱱᱚᱰᱮ ᱵᱚᱱ ᱧᱮᱞ ᱫᱟᱲᱮᱭᱟᱜᱼᱟ ᱩᱥᱟᱹᱨᱟ ᱛᱮ ᱢᱤᱫᱴᱮᱡ ᱥᱤᱠᱷᱱᱟᱹᱛ ᱨᱮᱭᱟᱜ ᱚᱠᱛᱮ, 33 ᱠᱟᱹᱞᱤ ᱠᱷᱚᱡ 35 ᱠᱟᱹᱞᱤ ᱦᱟᱹᱵᱤᱡ, 33 ᱠᱟᱹᱞᱤ ᱠᱷᱚᱡ 35 ᱠᱟᱹᱞᱤ ᱦᱟᱹᱵᱤᱡ ᱵᱚᱱ ᱵᱩᱡᱷᱟᱹᱣ ᱧᱟᱢ ᱫᱟᱲᱮᱭᱟᱜᱼᱟ, ᱡᱤᱥᱩᱭ ᱱᱚᱰᱮ ᱡᱟᱭᱡᱩᱜᱽ ᱨᱮᱭᱟᱜ ᱥᱤᱠᱷᱱᱟᱹᱛ ᱮᱢ ᱥᱟᱱᱟᱭᱮᱫᱮ ᱠᱟᱱ ᱛᱟᱦᱮᱸ ᱠᱟᱱᱟ᱾ ᱚᱠᱟᱴᱟᱜ ᱠᱩᱠᱞᱤ ᱨᱮᱭᱟᱜ ᱠᱩᱞᱤ ᱛᱟᱦᱮᱸ ᱠᱟᱱᱟ, "ᱚᱠᱚᱭ ᱠᱟᱱᱟ ᱠᱚ ᱮᱸᱜᱟᱧ ᱟᱨ ᱵᱚᱭᱦᱟᱧ ᱠᱚᱫᱚ?" ᱱᱚᱣᱟ ᱠᱩᱞᱤ ᱫᱚ ᱟᱹᱰᱤ ᱡᱟᱹᱨᱩᱲᱟᱜ ᱠᱟᱱᱟ, ᱚᱠᱟᱴᱟᱜ ᱫᱚ ᱡᱤᱣᱤ ᱛᱮᱭᱟᱜ ᱥᱟᱹᱜᱟᱹᱭ ᱵᱟᱵᱚᱛ ᱨᱮ ᱠᱟᱱᱟ᱾ ᱯᱨᱚᱵᱷᱩ ᱡᱤᱥᱩ ᱢᱟᱹᱥᱤ ᱥᱟᱶᱛᱮ ᱚᱠᱚᱭ ᱠᱚᱣᱟᱜ ᱵᱮᱠᱛᱤᱜᱚᱛ ᱞᱮᱠᱟᱛᱮ, personally, ᱚᱠᱟᱴᱟᱜ ᱦᱮᱞᱢᱮᱞ ᱦᱩᱭ ᱠᱟᱱᱟ, ᱥᱚᱝᱜᱚᱛᱤ ᱦᱩᱭ ᱠᱟᱱᱟ, ᱟᱢᱱᱟ ᱥᱟᱢᱱᱟ ᱦᱩᱭ ᱠᱟᱱᱟ, ᱟᱨ ᱩᱱᱠᱩ ᱜᱮᱠᱚ ᱱᱚᱣᱟ ᱫᱚᱠᱚ ᱵᱩᱡᱷᱟᱹᱣ ᱫᱟᱲᱮᱭᱟᱜᱼᱟ᱾ ᱪᱮᱫ ᱟᱢᱟᱜ ᱵᱮᱠᱛᱤᱜᱚᱛ ᱞᱮᱠᱟᱛᱮ ᱡᱤᱥᱩ ᱥᱟᱶᱛᱮ ᱧᱟᱯᱟᱢ ᱦᱩᱭ ᱠᱟᱱᱟ? ᱪᱮᱫ ᱩᱱᱤᱭᱟᱜ ᱫᱟᱭᱟ, ᱢᱮᱛᱟᱜ ᱢᱮ, ᱚᱱᱩᱜᱨᱚᱦ ᱤᱭᱟᱹᱛᱮ ᱟᱢ ᱵᱟᱧᱪᱟᱣᱮᱢ ᱧᱟᱢ ᱟᱠᱟᱫᱟ? ᱟᱯᱱᱟᱨ ᱨᱮ ᱠᱩᱞᱤ ᱦᱩᱭᱩᱜᱼᱟ, ᱪᱮᱫ ᱤᱧ ᱤᱥᱥᱚᱨ ᱨᱮᱱ ᱜᱤᱫᱽᱨᱟᱹ ᱠᱟᱱ ᱜᱤᱭᱟᱹᱧ? ᱡᱮ ᱤᱥᱥᱚᱨᱮ ᱤᱧᱮ ᱟᱫᱮᱨ ᱠᱟᱫᱤᱧᱟ ᱟᱭᱟᱜ ᱜᱷᱟᱨᱚᱸᱡᱽ ᱨᱮ, ᱪᱮᱫ ᱚᱱᱟᱧ ᱟᱴᱠᱟᱨ ᱧᱟᱢ ᱠᱟᱫᱟ? ᱯᱟᱹᱦᱤᱞ ᱡᱚᱦᱚᱱ, ᱡᱚᱦᱚᱱ ᱨᱮᱭᱟᱜ ᱯᱟᱹᱦᱤᱞ ᱪᱤᱴᱷᱤ, ᱚᱱᱟ 5 ᱦᱟᱹᱴᱤᱧ ᱨᱮᱭᱟᱜ 12 ᱠᱟᱹᱞᱤ ᱨᱮ ᱱᱚᱝᱠᱟ ᱚᱞ ᱠᱟᱱᱟ᱾ ᱡᱚᱦᱚᱱᱮ ᱚᱞ ᱠᱟᱫ ᱚᱱᱟ ᱯᱟᱹᱦᱤᱞ ᱪᱤᱴᱷᱤ, ᱚᱱᱟ 5 ᱦᱟᱹᱴᱤᱧ ᱨᱮᱭᱟᱜ 12 ᱠᱟᱹᱞᱤ᱾ ᱦᱚᱯᱚᱱ ᱢᱮᱱᱟᱭ ᱛᱟᱭᱤᱡ ᱫᱚ ᱡᱤᱭᱚᱱ ᱢᱮᱱᱟᱜ ᱛᱟᱭᱟ, ᱟᱨ ᱤᱥᱥᱚᱨ ᱨᱮᱱ ᱦᱚᱯᱚᱱ ᱵᱟᱹᱱᱩᱜ ᱛᱟᱭᱤᱡ ᱫᱚ ᱡᱤᱭᱚᱱ ᱵᱟᱹᱱᱩᱜ ᱛᱟᱭᱟ᱾ ᱥᱤᱢᱯᱚᱞ ᱞᱮᱠᱟᱛᱮ ᱵᱚᱱ ᱢᱮᱱ ᱞᱮᱠᱷᱟᱡ, ᱱᱚᱰᱮ ᱫᱚ ᱱᱚᱣᱟ ᱢᱮᱱᱫᱟᱭ, ᱚᱠᱚᱭ ᱴᱷᱮᱡ ᱡᱤᱥᱩ ᱢᱟᱹᱥᱤ ᱢᱮᱱᱟᱭᱟ, ᱤᱥᱥᱚᱨ ᱨᱮᱱ ᱦᱚᱯᱚᱱ ᱡᱤᱥᱩ ᱚᱠᱚᱭᱮ ᱫᱚᱦᱚ ᱠᱟᱫᱮᱭᱟ, ᱟᱸᱜᱚᱪ ᱠᱟᱫᱮᱭᱟ, ᱩᱱᱤ ᱴᱷᱮᱡ ᱫᱚ ᱡᱤᱭᱚᱱ ᱢᱮᱱᱟᱜᱼᱟ᱾ ᱟᱨ ᱚᱠᱚᱭ ᱴᱷᱮᱡ ᱡᱤᱥᱩ ᱵᱟᱹᱱᱩᱭ, ᱩᱱᱤ ᱴᱷᱮᱡ ᱫᱚ ᱡᱤᱭᱚᱱ ᱫᱚ ᱵᱟᱹᱱᱩᱜᱼᱟ᱾ ᱩᱱᱠᱩ ᱜᱟᱫᱮᱞ ᱦᱚᱲ ᱥᱮ ᱠᱚᱭᱚᱜ ᱠᱟᱛᱮ ᱡᱤᱥᱩ ᱫᱚ ᱱᱚᱣᱟ ᱨᱚᱲ ᱠᱮᱫᱟᱭ᱾ ᱟᱨ ᱩᱱᱠᱩ ᱱᱮᱣᱛᱟᱭ ᱮᱢᱟᱣᱟᱠᱚ ᱠᱟᱱᱟᱭ᱾ ᱟᱨ ᱚᱱᱟ ᱤᱭᱟᱹ ᱛᱮᱜᱮ ᱱᱚᱝᱠᱟᱱᱟᱜ ᱠᱩᱞᱤᱭᱟᱜ ᱫᱚ ᱠᱩᱞᱤ ᱠᱮᱫᱟᱭ, ᱡᱤᱣᱤ ᱛᱮᱭᱟᱜ ᱜᱷᱟᱨᱚᱸᱡᱽ ᱨᱮᱱ ᱢᱮᱢᱵᱟᱨ ᱵᱮᱱᱟᱜ ᱯᱮ᱾ ᱱᱚᱣᱟ ᱜᱷᱟᱨᱚᱸᱡᱽ ᱨᱮᱱ ᱦᱩᱭᱩᱜ ᱞᱟᱹᱜᱤᱫ ᱟᱯᱮ ᱪᱮᱫ ᱪᱤᱠᱟ ᱦᱩᱭᱩᱜ ᱛᱟᱯᱮᱭᱟ? ᱟᱯᱮ ᱫᱚ ᱵᱟᱵᱟᱣᱟᱜ ᱥᱟᱱᱟ ᱯᱩᱨᱟᱹ ᱦᱩᱭᱩᱜ ᱛᱟᱯᱮᱭᱟ᱾ ᱟᱨ ᱥᱟᱱᱟ ᱯᱩᱨᱟᱹᱣ ᱞᱟᱹᱜᱤᱫ ᱟᱯᱮ ᱫᱚ ᱡᱟᱦᱟᱱᱟᱜ ᱵᱟᱝ ᱠᱟᱹᱢᱤ ᱪᱤᱠᱟᱭ ᱦᱩᱭᱩᱜ ᱛᱟᱯᱮᱭᱟ᱾ ᱮᱠᱮᱱ ᱯᱟᱹᱛᱭᱟᱹᱣ ᱦᱩᱭᱩᱜ ᱛᱟᱯᱮᱭᱟ᱾ ᱮᱯᱷᱮᱥᱤ ᱠᱚ ᱨᱮᱭᱟᱜ ᱪᱤᱴᱷᱤ, ᱚᱱᱟ ᱫᱚᱥᱟᱨ ᱦᱟᱹᱴᱤᱧ, ᱮᱯᱷᱮᱥᱤ ᱠᱚ ᱨᱮᱭᱟᱜ ᱪᱤᱴᱷᱤ, ᱚᱱᱟ ᱫᱚᱥᱟᱨ ᱦᱟᱹᱴᱤᱧ, ᱫᱚᱥᱟᱨ ᱦᱟᱹᱴᱤᱧ, ᱮᱯᱷᱮᱥᱤ ᱠᱚ ᱨᱮᱭᱟᱜ ᱪᱤᱴᱷᱤ, ᱚᱱᱟ ᱫᱚᱥᱟᱨ ᱦᱟᱹᱴᱤᱧ, ᱚᱱᱟ 8 ᱟᱨ 9 ᱠᱟᱹᱞᱤ ᱱᱚᱝᱠᱟ ᱚᱞ ᱠᱟᱱᱟ, ᱮᱱᱛᱮ ᱫᱟᱭᱟ ᱛᱮᱯᱮ ᱵᱟᱧᱪᱟᱣ ᱟᱠᱟᱱᱟ ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ, ᱤᱥᱚᱨᱟᱜ ᱫᱟᱱ ᱠᱟᱱᱟ᱾ ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱜ᱾ ᱵᱟᱧᱪᱟᱣ ᱫᱚ ᱟᱯᱱᱟᱨᱟᱜ ᱠᱟᱹᱢᱤ ᱛᱮ, ᱟᱯᱱᱟᱨᱟᱜ ᱠᱩᱨᱩᱢᱩᱴᱩ ᱛᱮ ᱚᱦᱚ ᱜᱮ ᱦᱩᱭ ᱫᱟᱲᱮ ᱞᱮᱱᱟ᱾ ᱟᱨ ᱚᱱᱟ ᱤᱭᱟᱹᱛᱮ ᱤᱥᱚᱨᱟᱜ ᱥᱟᱱᱟ ᱫᱚ ᱪᱮᱫ ᱠᱟᱱᱟ? ᱡᱮᱢᱚᱱ ᱢᱤᱫ ᱠᱮ ᱢᱤᱫ ᱦᱚᱲ ᱵᱟᱧᱪᱟᱣ ᱠᱚ ᱧᱟᱢ, ᱡᱚᱛᱚ ᱦᱚᱲ ᱡᱮᱢᱚᱱ ᱵᱟᱧᱪᱟᱣ ᱠᱚ ᱧᱟᱢ᱾ ᱠᱟᱹᱭ ᱢᱟᱱᱣᱟ ᱠᱚ ᱞᱟᱹᱜᱤᱫ ᱤᱥᱥᱚᱨ ᱵᱟᱵᱟᱣᱟᱜ ᱮᱠᱮᱱ ᱢᱤᱫᱴᱮᱡ ᱜᱮ ᱥᱟᱱᱟ ᱢᱮᱱᱟᱜ ᱛᱟᱭᱟ, ᱡᱮᱢᱚᱱ ᱩᱱᱠᱩ ᱫᱚ ᱤᱥᱥᱚᱨ ᱨᱮᱱ ᱮᱥᱠᱟᱨ ᱦᱚᱯᱚᱱ ᱡᱤᱥᱩ ᱨᱮᱠᱚ ᱯᱟᱹᱛᱭᱟᱹᱣ, ᱚᱠᱚᱭ ᱫᱚ ᱠᱨᱩᱥ ᱠᱟᱴ ᱨᱮ ᱫᱟᱲᱮ ᱦᱚᱪᱚᱭᱮᱱᱟᱭ, ᱜᱚᱡ ᱦᱚᱪᱚᱭᱮᱱᱟᱭ, ᱠᱟᱹᱭ ᱨᱮᱭᱟᱜ ᱥᱟᱹᱡᱟᱹᱭ ᱤᱭᱟᱹᱛᱮ ᱜᱚᱡ ᱦᱚᱪᱚᱭᱮᱱᱟᱭ, ᱟᱨ ᱯᱮ ᱢᱟᱦᱟ ᱦᱤᱞᱳᱜ ᱛᱟᱭᱚᱢ ᱡᱤᱣᱮᱫ ᱵᱮᱨᱮᱫ ᱮᱱᱟᱭ᱾ ᱡᱤᱥᱩ ᱨᱮᱵᱚᱱ ᱯᱟᱹᱛᱭᱟᱹᱣ ᱟᱨ ᱡᱟᱭᱡᱩᱜᱽ ᱦᱟᱹᱵᱤᱡ ᱞᱟᱹᱜᱤᱫ ᱵᱟᱧᱪᱟᱣ ᱵᱚᱱ ᱧᱟᱢ ᱫᱟᱲᱮᱭᱟᱜᱼᱟ᱾ ᱚᱱᱟ ᱞᱟᱹᱜᱤᱫ ᱛᱮ ᱡᱩᱫᱤ ᱚᱱᱟ ᱯᱟᱹᱛᱭᱟᱹᱣ ᱢᱮᱱᱟᱜ ᱠᱷᱟᱡ, ᱮᱱ ᱨᱮᱜᱮ ᱤᱥᱥᱚᱨ ᱨᱮᱱ ᱜᱤᱫᱽᱨᱟᱹ, ᱤᱥᱥᱚᱨ ᱨᱮᱱ ᱥᱚᱱᱛᱟᱱ ᱦᱩᱭᱩᱜ ᱞᱟᱹᱜᱤᱫ ᱮᱠᱛᱤᱭᱟᱹᱨᱤ ᱵᱚᱱ ᱧᱟᱢ ᱮᱫᱟ᱾ ᱢᱩᱪᱟᱹᱫ ᱨᱮ ᱢᱤᱫᱴᱮᱡ ᱵᱚᱱ ᱯᱟᱲᱦᱟᱣᱟ, ᱡᱚᱦᱚᱱᱮ ᱚᱞ ᱠᱟᱫ ᱪᱤᱴᱷᱤ ᱨᱮᱭᱟᱜ ᱯᱟᱹᱦᱤᱞ ᱪᱤᱴᱷᱤ, ᱡᱚᱦᱚᱱᱮ ᱚᱞ ᱠᱟᱫ ᱯᱟᱹᱦᱤᱞ ᱪᱤᱴᱷᱤ, ᱚᱱᱟ ᱛᱮᱥᱟᱨ ᱦᱟᱹᱴᱤᱧ ᱨᱮᱭᱟᱜ, ᱯᱮ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ᱾ ᱢᱟ ᱧᱮᱞ ᱛᱟᱵᱚᱱ ᱯᱮ, ᱢᱟ ᱧᱮᱞ ᱛᱟᱵᱚᱱ ᱯᱮ, ᱪᱮᱫ ᱞᱮᱠᱟᱱ ᱫᱩᱞᱟᱹᱲ ᱵᱟᱵᱟ ᱫᱚᱭ ᱮᱢ ᱟᱠᱟᱣᱟᱫ ᱵᱚᱱᱟ, ᱡᱮᱢᱚᱱ ᱤᱥᱥᱚᱨ ᱨᱮᱱ ᱜᱤᱫᱽᱨᱟᱹ ᱠᱚᱵᱚᱱ ᱧᱩᱢᱩᱜᱚᱜ ᱟᱨ ᱠᱟᱱ ᱜᱮᱭᱟᱵᱚᱱ᱾ ᱱᱚᱣᱟ ᱤᱭᱟᱹ ᱛᱮᱜᱮ ᱫᱷᱟᱹᱨᱛᱤ ᱨᱮᱱ ᱠᱚᱫᱚ ᱵᱟᱠᱚ ᱵᱟᱰᱟᱭ ᱩᱨᱩᱢᱮᱫ ᱵᱚᱱᱟ, ᱮᱱᱛᱮ ᱩᱱᱤ ᱵᱟᱠᱚ ᱵᱟᱰᱟᱭ ᱠᱟᱫᱮᱭᱟ᱾ ᱮ ᱫᱩᱞᱟᱹᱲᱤᱭᱟᱹ ᱠᱚ, ᱱᱤᱛᱚᱜ ᱤᱥᱥᱚᱨ ᱨᱮᱱ ᱜᱤᱫᱽᱨᱟᱹ ᱠᱚ ᱠᱟᱱᱟᱵᱚᱱ, ᱟᱨ ᱟᱹᱣᱨᱤ ᱥᱚᱫᱚᱨᱚᱜᱼᱟ ᱪᱮᱫ ᱵᱚᱱ ᱦᱩᱭᱩᱜᱼᱟ ᱢᱮᱱᱛᱮ ᱫᱚ᱾ ᱵᱟᱰᱟᱭ ᱜᱮᱭᱟᱵᱚᱱ ᱩᱱᱤᱭᱮ ᱥᱚᱫᱚᱨᱚᱜ ᱨᱮ ᱩᱱᱤ ᱞᱮᱠᱟ ᱵᱚᱱ ᱦᱩᱭᱩᱜᱼᱟ ᱢᱮᱱᱛᱮ, ᱮᱱᱛᱮ ᱩᱱᱤ ᱵᱚᱱ ᱧᱮᱞᱮᱭᱟ ᱪᱮᱫ ᱞᱮᱠᱟᱱᱟᱭ, ᱪᱮᱫ ᱞᱮᱠᱟᱜ ᱠᱟᱱᱟᱭ, ᱪᱮᱫ ᱞᱮᱠᱟᱜ ᱠᱟᱱᱟᱭ᱾ ᱟᱨ ᱢᱤᱫ ᱠᱮ ᱢᱤᱫ ᱦᱚᱲ ᱚᱠᱚᱭ ᱩᱱᱤ ᱨᱮ ᱱᱚᱣᱟ ᱟᱸᱥ ᱢᱮᱱᱟᱜ ᱛᱟᱠᱚ, ᱩᱱᱠᱩ ᱫᱚ ᱟᱯᱱᱟᱨ ᱠᱚ ᱱᱟᱯᱟᱭᱚᱜ ᱠᱟᱱᱟ, ᱪᱮᱫ ᱞᱮᱠᱟ ᱩᱱᱤᱭᱮ ᱱᱟᱯᱟᱭ ᱜᱮ᱾ ᱥᱟᱹᱨᱤᱜᱮ, ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱨ ᱛᱤᱱᱟᱹᱜ ᱯᱮ ᱟᱸᱡᱚᱢᱮᱫ ᱠᱟᱱ, ᱟᱯᱮ ᱡᱚᱛᱚ ᱦᱚᱲ ᱠᱚ ᱞᱟᱹᱜᱤᱫ ᱱᱚᱣᱟ ᱟᱹᱰᱤ ᱫᱟᱢᱟᱱᱟᱜ ᱥᱤᱠᱷᱱᱟᱹᱛ ᱨᱮᱭᱟᱜ ᱠᱟᱛᱷᱟ ᱠᱟᱱᱟ ᱡᱮ ᱱᱚᱣᱟ ᱫᱷᱟᱹᱨᱛᱤ ᱨᱮ ᱱᱚᱣᱟ ᱵᱟᱰᱟᱭ ᱠᱟᱛᱮ ᱜᱮ ᱱᱚᱣᱟ ᱫᱷᱟᱹᱨᱛᱤ ᱫᱚ ᱵᱟᱹᱜᱤᱭᱟᱜ ᱡᱟᱹᱨᱩᱲ ᱠᱟᱱ ᱛᱟᱵᱚᱱᱟ, ᱡᱮ ᱥᱟᱹᱨᱤ ᱥᱟᱹᱨᱤ ᱟᱵᱚ ᱫᱚ ᱤᱥᱥᱚᱨ ᱨᱮᱱ ᱜᱷᱟᱨᱚᱸᱡᱽ ᱨᱮᱱ ᱢᱮᱢᱵᱟᱨ ᱵᱚᱱ ᱦᱩᱭ ᱴᱷᱤᱠ ᱠᱟᱱᱟ᱾ ᱟᱨ ᱡᱩᱫᱤ ᱵᱟᱵᱚᱱ ᱦᱩᱭ ᱴᱷᱤᱠ ᱠᱟᱱ ᱠᱷᱟᱡ, ᱚᱱᱟ ᱨᱮᱱ ᱥᱚᱫᱚᱥᱥᱚ ᱵᱟᱵᱚᱱ ᱵᱮᱱᱟᱣ ᱠᱟᱱ ᱠᱷᱟᱱ, ᱫᱮᱞᱟ ᱤᱥᱥᱚᱨ ᱴᱷᱮᱱ ᱵᱚᱱ ᱥᱩᱨᱩᱜᱼᱟ᱾ ᱩᱱᱤᱜᱮ ᱟᱵᱚ ᱚᱱᱟᱨᱮ ᱟᱫᱮᱨ ᱵᱚᱱᱟᱭ, ᱩᱱᱤᱜᱮ ᱵᱟᱧᱪᱟᱣ ᱫᱚ ᱮᱢ ᱫᱟᱲᱮᱭᱟᱵᱚᱱᱟ᱾ ᱟᱵᱚᱣᱟᱜ ᱠᱩᱨᱩᱢᱩᱴᱩ ᱛᱮ ᱵᱟᱵᱚᱱ ᱵᱟᱧᱪᱟᱣ ᱧᱟᱢ ᱫᱟᱲᱮᱭᱟᱜᱼᱟ, ᱢᱮᱱᱠᱷᱟᱱ ᱮᱠᱮᱱ ᱡᱤᱥᱩᱣᱟᱜ ᱢᱟᱭᱟᱢ ᱨᱮ ᱚᱱᱟ ᱫᱟᱲᱮ ᱦᱮᱱᱟᱜᱼᱟ᱾ ᱫᱮᱞᱟ ᱩᱱᱤ ᱴᱷᱮᱱ ᱵᱚᱱ ᱥᱩᱨᱩᱜᱼᱟ ᱟᱨ ᱤᱥᱥᱚᱨ ᱵᱚᱱ ᱢᱮᱛᱟᱭᱟ ᱡᱮ ᱩᱱᱤ ᱟᱭᱟᱜ ᱜᱷᱟᱨᱚᱸᱡᱽ ᱨᱮ ᱟᱫᱮᱨ ᱞᱮᱭᱟ, ᱟᱫᱮᱨ ᱵᱚᱱᱟᱭ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱥᱤᱥᱤᱨᱡᱟᱹᱣᱤᱡ ᱵᱟᱧᱪᱟᱣ ᱮᱢᱚᱜᱤᱡ ᱤᱥᱥᱚᱨ ᱵᱟᱵᱟ, ᱟᱢ ᱜᱮ ᱥᱟᱨᱦᱟᱣ ᱮᱢᱮᱭᱟᱞᱮ᱾ ᱛᱮᱦᱮᱧᱟᱜ ᱚᱠᱟᱴᱟᱜ ᱠᱟᱛᱷᱟ ᱞᱮ ᱟᱸᱡᱚᱢ ᱠᱟᱜ, ᱚᱱᱟ ᱞᱟᱹᱜᱤᱫ ᱛᱮ ᱟᱢ ᱜᱮ ᱜᱚᱲᱚ ᱟᱨ ᱵᱷᱚᱨᱮᱢ ᱮᱢ ᱠᱟᱜ ᱞᱮᱭᱟ᱾ ᱯᱨᱚᱵᱷᱩ, ᱱᱚᱣᱟ ᱫᱷᱟᱹᱨᱛᱤ ᱨᱮ ᱛᱟᱦᱮᱱ ᱠᱟᱛᱮ ᱟᱭᱢᱟ ᱫᱚᱢ ᱚᱱᱠᱟ ᱦᱩᱭᱩᱜ ᱠᱟᱱᱟ, ᱚᱠᱟᱴᱟᱜ ᱟᱢᱟᱜ ᱡᱤᱣᱤ ᱛᱮᱭᱟᱜ ᱠᱟᱹᱢᱤ ᱠᱟᱱᱟ, ᱚᱠᱟᱴᱟᱜ ᱟᱢᱟᱜ ᱡᱤᱣᱤ ᱛᱮᱭᱟᱜ ᱜᱷᱟᱨᱚᱸᱡᱽ ᱠᱟᱱᱟ, ᱚᱱᱟ ᱞᱟᱹᱜᱤᱫ ᱛᱮ ᱟᱭᱢᱟ ᱫᱚᱢ ᱯᱟᱥᱮᱡ ᱟᱞᱮ ᱫᱚᱞᱮ ᱩᱱᱟᱹᱜ ᱥᱚᱢᱚᱭ, ᱩᱱᱟᱹᱜ ᱟᱞᱮᱭᱟᱜ ᱚᱠᱟᱴᱟᱜ ᱡᱚᱛᱚ ᱢᱮᱱᱟᱜ, ᱯᱨᱚᱵᱷᱩ, ᱚᱱᱟ ᱫᱚ ᱯᱟᱥᱮ ᱵᱟᱞᱮ ᱠᱷᱚᱨᱪᱟᱣ ᱠᱟᱫᱟ, ᱵᱟᱞᱮ ᱮᱢ ᱠᱟᱫᱟ, ᱟᱨ ᱚᱱᱟ ᱞᱟᱹᱜᱤᱫ ᱛᱮ ᱤᱠᱟᱹ ᱞᱮ ᱠᱷᱚᱡᱚᱜ ᱠᱟᱱᱟ᱾ ᱛᱤᱨᱮ ᱟᱢ ᱱᱚᱣᱟ ᱫᱷᱟᱹᱨᱛᱤ ᱨᱮᱢ ᱛᱟᱦᱮᱸ ᱠᱟᱱᱟ, ᱟᱢ ᱫᱚᱢ ᱩᱫᱩᱜ ᱠᱮᱫ ᱞᱮᱭᱟᱢ ᱡᱮ ᱟᱢ ᱪᱮᱫ ᱞᱮᱠᱟᱢ ᱠᱷᱚᱡᱚᱜ ᱠᱟᱱᱟ᱾ ᱟᱢ ᱫᱚ ᱜᱷᱟᱨᱚᱸᱡᱽ ᱨᱮᱭᱟᱜ ᱡᱟᱹᱨᱩᱲᱟᱜ ᱦᱚᱸᱢ ᱯᱩᱨᱟᱹᱣ ᱠᱮᱫᱟ᱾ ᱟᱨᱮᱢ ᱤᱥᱚᱨᱟᱜ ᱠᱟᱛᱷᱟ ᱨᱮ ᱱᱚᱣᱟ ᱦᱚᱸᱢ ᱢᱮᱱ ᱠᱮᱫᱟ, ᱟᱯᱚᱥᱴᱚᱞ ᱠᱚᱣᱟᱜ ᱛᱤᱢᱩᱛᱷᱤ ᱨᱮᱭᱟᱜ ᱪᱤᱴᱷᱤ ᱨᱮᱢ ᱚᱞ ᱠᱮᱫᱟ ᱡᱮ ᱡᱟᱦᱟᱸᱭ ᱡᱩᱫᱤ ᱟᱭᱟᱜ ᱜᱷᱟᱨᱚᱸᱡᱽ ᱵᱟᱭ ᱧᱮᱞ ᱫᱟᱲᱮᱭᱟᱜ ᱠᱟᱱ ᱠᱷᱟᱡ, ᱚᱱᱟ ᱨᱮᱭᱟᱜ ᱯᱟᱨᱣᱟ ᱵᱟᱹᱱᱩᱜ ᱛᱟᱭ ᱠᱷᱟᱡ, ᱛᱚᱵᱮ ᱩᱱᱤ ᱫᱚ ᱵᱮᱯᱟᱹᱛᱭᱟᱹᱨ ᱦᱚᱲ ᱞᱮᱠᱟ ᱠᱟᱱᱟᱭ᱾ ᱯᱨᱚᱵᱷᱩ, ᱟᱢ ᱫᱚᱢ ᱠᱷᱚᱡᱚᱜ ᱠᱟᱱ ᱜᱮᱭᱟ ᱡᱮ ᱜᱷᱟᱨᱚᱸᱡᱟᱜ ᱡᱟᱹᱨᱩᱲᱟᱜ ᱠᱚᱦᱚᱸ ᱡᱮᱢᱚᱱ ᱯᱩᱨᱟᱹ, ᱟᱨ ᱚᱱᱟ ᱥᱟᱶ ᱥᱟᱶᱛᱮ ᱱᱚᱣᱟ ᱦᱚᱸᱢ ᱠᱷᱚᱡᱚᱜ ᱠᱟᱱᱟ, ᱚᱱᱟ ᱠᱷᱚᱡ ᱪᱮᱛᱟᱱ ᱨᱮ, ᱡᱚᱛᱚ ᱠᱷᱚᱡ ᱞᱟᱦᱟ ᱨᱮ ᱤᱥᱚᱨᱟᱜ ᱠᱟᱹᱢᱤ ᱫᱚ ᱡᱚᱛᱚ ᱦᱚᱲᱟᱜ ᱡᱤᱭᱚᱱ ᱠᱷᱚᱡ, ᱡᱚᱛᱚ ᱜᱷᱟᱨᱚᱸᱡᱽ ᱠᱷᱚᱡ ᱡᱮᱢᱚᱱ ᱦᱩᱭᱩᱜ᱾ ᱯᱨᱚᱵᱷᱩ, ᱛᱮᱦᱮᱧᱟᱜ ᱫᱤᱱ ᱨᱮ ᱟᱞᱮᱭᱟᱜ ᱡᱤᱭᱚᱱ ᱨᱮ ᱟᱢ ᱜᱮ ᱦᱤᱡᱩᱜ ᱢᱮ ᱟᱨ ᱟᱞᱮ ᱟᱹᱭᱩᱨ ᱞᱮ ᱢᱮ᱾ ᱟᱭᱢᱟ ᱥᱟᱨᱦᱟᱣ ᱤᱧ ᱮᱢᱟᱢ ᱠᱟᱱᱟ᱾ ᱱᱤᱭᱟᱹ ᱰᱮ ᱰᱮ ᱠᱚᱭ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ, ᱫᱟᱭᱟ ᱠᱟᱛᱮ ᱟᱸᱡᱚᱢ ᱠᱟᱜ ᱢᱮ ᱯᱨᱚᱵᱷᱩ᱾ ᱟᱢᱤᱱ᱾ ᱟᱯᱮ ᱡᱚᱛᱚ ᱠᱚ ᱡᱚᱦᱟᱨ, ᱡᱤᱥᱩ ᱟᱯᱮ ᱡᱚᱛᱚ ᱵᱷᱳᱨ ᱟᱯᱮ ᱢᱟ᱾ ᱟᱢᱤᱱ᱾